ᱟᱫᱚ ᱱᱤᱛᱚᱜ ᱫᱚ ᱱᱚᱣᱟ ᱪᱮᱛᱟᱱ ᱨᱮ ᱴᱷᱤᱠ ᱜᱮ ᱠᱟᱨᱵᱟᱭᱚᱜᱼᱟ ᱢᱮᱱᱛᱮ ᱚᱸᱰᱮ ᱢᱮᱱ ᱦᱚᱴᱚ ᱠᱟᱜ ᱱᱟᱭ, ᱡᱟᱦᱟᱸ ᱵᱤᱠᱟᱥ ᱜᱚᱢᱠᱮ ᱛᱤᱠᱤᱱ ᱨᱤᱯᱳᱨᱴ ᱠᱤᱱ ᱞᱟᱹᱭᱟᱫ ᱵᱚᱱᱟ᱾ ᱟᱫᱚ ᱢᱟ ᱱᱟᱦᱟᱜ ᱥᱟᱦᱮᱵᱽ ᱛᱤᱠᱤᱱᱟᱜ ᱱᱚᱣᱟ ᱠᱚᱜᱮ ᱠᱟᱹᱢᱤ ᱦᱚᱨᱟ ᱛᱮ ᱱᱚᱣᱟ ᱥᱚᱢᱟᱡᱽ ᱨᱮ ᱥᱩᱫᱷᱟᱹᱨ ᱫᱚ ᱦᱤᱡᱩᱜ ᱠᱟᱱ ᱜᱮᱭᱟ, ᱟᱹᱰᱤ ᱜᱟᱱ ᱦᱚᱸ ᱦᱮᱡ ᱴᱷᱤᱠ ᱟᱠᱟᱱᱟ᱾ ᱟᱨ ᱠᱤᱪᱷᱩ ᱫᱤᱱ ᱟᱵᱚ ᱢᱟᱱᱮ ᱫᱟᱹᱵᱤ ᱠᱚᱛᱮ ᱴᱷᱮᱞᱟᱣ ᱠᱟᱛᱮ ᱨᱮᱦᱚᱸ ᱡᱩᱫᱤ ᱟᱵᱚ ᱱᱚᱣᱟ ᱴᱟᱲᱮ ᱵᱚᱱ ᱪᱟᱞᱟᱜᱼᱟ, ᱴᱟᱲᱮ ᱪᱟᱞᱟᱜ ᱜᱮᱭᱟ ᱵᱚ, ᱟᱵᱚ ᱱᱩᱠᱩ ᱫᱚ ᱱᱟᱦᱟᱜ ᱡᱚᱛᱚ ᱵᱚ ᱪᱟᱵᱟ ᱠᱚᱜᱮᱭᱟ᱾ ᱚᱱᱠᱟᱱᱟᱜ ᱨᱤᱯᱳᱨᱴ ᱜᱮ ᱛᱮᱦᱮᱧ ᱢᱤᱫᱴᱟᱝ ᱤᱧ ᱛᱚᱸᱜᱮ ᱛᱚᱨᱟᱭᱟ ᱱᱚᱣᱟ ᱨᱤᱯᱳᱨᱴ ᱥᱟᱞᱟᱜ ᱛᱮ᱾ ᱟᱵᱚᱭᱤᱡ ᱡᱟᱦᱟᱸ ᱯᱚᱨᱤᱵᱟᱨ ᱛᱟᱨᱟᱥᱠᱚᱬᱟ ᱵᱞᱚᱠ ᱨᱤᱱᱤᱡ ᱡᱟᱦᱟᱸ 1980 ᱫᱤᱞᱞᱤ ᱪᱚᱞᱚ ᱰᱟᱠᱨᱟ ᱦᱚᱸᱭ ᱪᱟᱞᱟᱣᱟ, ᱡᱟᱦᱟᱸ ᱥᱩᱱᱟᱹᱨᱟᱢ ᱦᱟᱸᱥᱫᱟ ᱛᱟᱹᱠᱤᱱ, ᱟᱨ ᱪᱷᱳᱴᱟ ᱫᱷᱟᱨᱟ ᱜᱮᱭᱟ ᱠᱤᱱ, ᱴᱷᱮᱸᱜᱟ ᱠᱚᱠᱤᱱ ᱥᱟᱵᱟ᱾ ᱟᱫᱚ ᱩᱱᱠᱩ ᱠᱚᱫᱚ ᱱᱟᱣᱟ ᱰᱟᱦᱟᱨ ᱛᱮ ᱠᱟᱹᱢᱤ ᱠᱷᱟᱹᱛᱤᱨ ᱱᱚᱜᱼᱚᱭ 1.5 ᱵᱚᱨᱥᱚ ᱜᱟᱱ ᱦᱩᱭᱱᱟ, ᱟᱹᱛᱩ ᱫᱤᱥᱚᱢ ᱠᱷᱚᱱ ᱢᱟᱱᱮ ᱵᱟᱝ ᱢᱮᱥᱟ ᱨᱮᱠᱚ ᱛᱟᱦᱮᱸ ᱠᱟᱱᱟ᱾ ᱟᱫᱚ ᱢᱟᱦᱫᱮᱨ ᱦᱤᱞᱳᱜ ᱢᱟᱹᱡᱷᱤ ᱠᱚ, ᱯᱟᱨᱟᱱᱤᱠ ᱠᱚ, ᱚᱠᱚᱭ ᱟᱹᱛᱩ ᱠᱚᱨᱮᱱ ᱠᱤᱪᱷᱤ ᱵᱤᱪᱟᱹᱨᱤᱭᱟᱹ ᱠᱚ, ᱢᱚᱬᱮ ᱦᱚᱲ ᱜᱟᱱ ᱦᱮᱡ ᱠᱟᱛᱮ ᱟᱹᱠᱤᱱ ᱠᱚ ᱢᱮᱛᱟ ᱠᱤᱱ ᱠᱟᱱᱟ ᱡᱮ ᱜᱟᱯᱟ ᱵᱚ ᱜᱟᱞᱢᱟᱨᱟᱣᱟ, ᱵᱟᱠᱷᱟᱱ ᱛᱤᱥ ᱟᱹᱵᱤᱱ ᱵᱤᱱ ᱥᱚᱢᱚᱭᱚᱜᱼᱟ, ᱜᱟᱞᱢᱟᱨᱟᱣ ᱢᱤᱫᱚᱜ ᱟᱵᱚ, ᱟᱨ ᱟᱵᱚ ᱫᱚ ᱱᱤᱛᱚᱜ ᱢᱤᱫ ᱛᱮᱜᱮ ᱛᱟᱦᱮᱱ ᱨᱮᱱᱟᱜ ᱵᱚ ᱠᱩᱨᱩᱢᱩᱴᱩᱭᱟ᱾ ᱟᱫᱚ ᱚᱱᱠᱟᱱᱟᱜ ᱠᱟᱛᱷᱟ ᱥᱮ ᱚᱱᱠᱟᱱᱟᱜ ᱯᱨᱚᱥᱛᱟᱵ ᱦᱮᱡ ᱮᱱ ᱠᱷᱟᱱ ᱫᱚ ᱟᱹᱠᱤᱱ ᱴᱷᱮᱱ ᱟᱫᱚ ᱠᱤᱱ ᱢᱮᱱ ᱠᱮᱜᱼᱟ, ᱴᱷᱤᱠ ᱜᱮᱭᱟ, ᱤᱧ ᱫᱚ ᱟᱹᱰᱤᱜᱟᱱ ᱠᱚ ᱛᱚᱨᱠᱚ ᱵᱤᱛᱚᱨᱠᱚ ᱠᱮᱫ ᱜᱮᱭᱟ, ᱟᱹᱰᱤᱜᱟᱱ ᱦᱚᱸᱭ ᱢᱮᱛᱟᱫ ᱠᱚᱜᱮᱭᱟ, ᱤᱧ ᱫᱚ ᱯᱟᱹᱦᱤᱞ ᱠᱷᱚᱱ ᱦᱟᱺᱰᱤ ᱫᱚᱧ ᱟᱹᱲᱤᱥ ᱟᱠᱟᱣᱟᱫ ᱜᱮᱭᱟ, ᱱᱤᱛ ᱦᱚᱸᱧ ᱟᱹᱲᱤᱥᱟᱜ ᱠᱟᱱ ᱜᱮᱭᱟ᱾ ᱟᱨ ᱤᱧ ᱫᱚ 1980 ᱠᱷᱚᱱ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱤᱧ ᱠᱟᱹᱢᱤ ᱠᱟᱱᱟ, ᱡᱚᱛᱚ ᱦᱚᱲ ᱞᱟᱹᱜᱤᱫ ᱜᱤᱧ ᱠᱟᱹᱢᱤ ᱠᱟᱱᱟ᱾ ᱡᱟᱦᱟᱸᱭ ᱠᱤ ᱟᱞᱮᱭᱤᱡ ᱟᱹᱭᱩᱨᱤᱭᱟᱹ ᱥᱟᱞᱠᱷᱟᱱ ᱢᱩᱨᱢᱩ ᱡᱚᱛᱚ ᱦᱚᱲ ᱞᱟᱹᱜᱤᱫ ᱮ ᱠᱟᱹᱢᱤ ᱠᱟᱱᱟ᱾ ᱠᱷᱟᱹᱞᱤ ᱳᱰᱤᱥᱟ ᱥᱮ ᱢᱚᱭᱩᱨᱵᱷᱚᱸᱡᱽ ᱥᱮ ᱵᱤᱦᱟᱨ ᱵᱮᱝᱜᱚᱞ ᱚᱱᱠᱟ ᱫᱚ ᱵᱟᱝᱟ, ᱫᱷᱟᱹᱨᱛᱤ ᱨᱤᱱ ᱟᱹᱫᱤᱵᱟᱹᱥᱤ ᱠᱚ ᱞᱟᱹᱜᱤᱫ ᱛᱮᱦᱮᱧ ᱥᱟᱞᱠᱷᱟᱱ ᱢᱩᱨᱢᱩᱭ ᱠᱟᱹᱢᱤ ᱠᱟᱱᱟ᱾ ᱟᱫᱚ ᱚᱱᱠᱟ ᱠᱟᱛᱮ ᱱᱟᱦᱟᱜ ᱰᱮᱴ ᱜᱟᱯᱟ ᱠᱚ ᱴᱷᱟᱹᱣᱠᱟᱹ ᱟᱠᱟᱜᱼᱟ᱾ ᱟᱫᱚ ᱜᱟᱯᱟ ᱚᱱᱟ ᱜᱟᱯᱟᱞᱢᱟᱨᱟᱣ ᱨᱮ ᱪᱮᱫ ᱪᱤᱠᱟᱹᱜ ᱠᱟᱱᱟ, ᱚᱱᱟ ᱫᱚ ᱜᱟᱯᱟ ᱜᱮ ᱱᱟᱦᱟᱜ ᱵᱚ ᱵᱟᱰᱟᱭᱟ᱾ ᱢᱮᱱᱠᱷᱟᱱ ᱱᱚᱜᱼᱚᱭ ᱱᱤᱛᱚᱜ ᱫᱚ ᱟᱵᱚᱣᱟᱜ ᱠᱟᱹᱢᱤ ᱠᱚ, ᱵᱤᱪᱟᱹᱨ ᱠᱚ ᱟᱹᱛᱩ ᱫᱤᱥᱚᱢ ᱨᱮ ᱵᱟᱹᱭ ᱵᱟᱹᱭ ᱛᱮ ᱥᱮᱴᱮᱨᱚᱜ ᱠᱟᱱᱟ᱾ ᱛᱚ ᱯᱟᱞᱮ ᱚᱱᱟ ᱠᱚᱛᱮ ᱜᱮ ᱱᱤᱛᱚᱜ ᱠᱚ ᱢᱮᱱᱮᱫᱼᱟ, ᱵᱟᱝᱟ, ᱟᱵᱚ ᱜᱮ ᱯᱟᱞᱮ ᱵᱚ ᱜᱟᱹᱞᱛᱤᱭᱮᱫᱼᱟ, ᱟᱵᱚ ᱵᱷᱩᱞᱮᱜᱼᱟ ᱵᱚ᱾ ᱡᱟᱦᱟᱸ ᱯᱷᱚᱞ ᱨᱮ ᱛᱮᱦᱮᱧ ᱵᱩᱜᱤ ᱠᱟᱹᱢᱤ ᱠᱟᱱ ᱦᱚᱲ ᱡᱩᱫᱤ ᱛᱮᱦᱮᱧ ᱵᱟᱹᱲᱤᱡ ᱵᱚ ᱫᱚᱥᱮ ᱠᱟᱱᱟ, ᱵᱟᱠᱷᱟᱱ ᱵᱟᱹᱲᱤᱡ ᱵᱚ ᱫᱚᱥᱮᱫ ᱠᱚᱣᱟ, ᱠᱤᱱᱛᱩ ᱛᱤᱥ ᱟᱵᱚ ᱵᱩᱡᱷᱟᱹᱣ ᱧᱟᱢ ᱠᱟᱛᱮ ᱚᱱᱟ ᱴᱷᱤᱠ ᱠᱟᱹᱢᱤ ᱠᱟᱱᱟ ᱢᱮᱱᱛᱮ ᱵᱚ ᱩᱭᱦᱟᱹᱨᱟ, ᱤᱱᱟᱹᱜ ᱛᱮᱫᱚ ᱟᱵᱚ ᱩᱱᱤ ᱟᱹᱭᱩᱨᱤᱭᱟᱹ ᱦᱩᱭᱟᱹ ᱫᱚ ᱵᱟᱵᱚᱱ ᱧᱟᱢᱮᱭᱟ᱾ ᱚᱱᱟᱛᱮ ᱱᱤᱛᱚᱜ ᱵᱩᱡᱷᱟᱹᱣ ᱠᱟᱛᱮ, ᱪᱩᱨᱟᱹ ᱢᱟᱨᱟ ᱵᱩᱡᱷᱟᱹᱣ ᱠᱟᱛᱮ, ᱟᱵᱚ ᱡᱩᱢᱤᱫ ᱠᱟᱛᱮ ᱡᱤᱛᱠᱟᱹᱨᱚᱜ ᱨᱮᱱᱟᱜ ᱜᱮ ᱢᱮᱱᱟᱜᱼᱟ᱾ ᱟᱫᱚ ᱱᱚᱝᱠᱟ ᱠᱟᱛᱮ ᱛᱮᱦᱮᱧ ᱟᱵᱚ ᱡᱩᱫᱤ ᱟᱨ ᱠᱟᱹᱴᱤᱡ ᱥᱯᱤᱰ ᱵᱚ ᱥᱟᱵᱟ, ᱵᱷᱚᱞᱤᱭᱟᱢ ᱠᱟᱹᱴᱤᱡ ᱵᱚ ᱵᱟᱲᱦᱟᱣᱟ, ᱮᱱᱠᱷᱟᱱ ᱫᱚ ᱟᱵᱚ ᱱᱚᱣᱟ ᱞᱚᱜᱚᱱ ᱫᱷᱟᱨᱟ ᱜᱮ ᱱᱟᱦᱟᱜ ᱱᱤᱛᱚᱜ ᱫᱚᱵᱚ ᱦᱩᱭ ᱫᱟᱲᱮᱭᱟᱜᱼᱟ ᱵᱚ, ᱡᱩᱢᱤᱫ ᱫᱟᱲᱮᱭᱟᱜᱼᱟ ᱵᱚ᱾ ᱟᱫᱚ ᱱᱤᱭᱟᱹ ᱠᱚᱜᱮ ᱛᱟᱵᱚᱱ ᱦᱟᱸᱜ ᱱᱤᱛᱚᱜ ᱫᱚᱧ ᱞᱟᱹᱭ ᱛᱟᱨᱟ ᱠᱮᱜᱼᱟ ᱵᱤᱠᱟᱥ ᱪᱚᱸᱫᱽᱨᱚ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱥᱟᱞᱟᱜ ᱛᱮ᱾ ᱟᱫᱚ ᱢᱟ ᱤᱧᱟᱹᱜ ᱠᱟᱛᱷᱟ ᱱᱚᱰᱮᱧ ᱫᱚᱦᱚ ᱦᱟᱛᱟᱲᱮᱫ ᱛᱟᱵᱚᱱᱟ᱾ ᱟᱨᱦᱚᱸ ᱟᱵᱚᱨᱮᱱ ᱱᱮᱛᱟ ᱠᱚ ᱱᱤᱛᱚᱜ ᱠᱟᱛᱷᱟ ᱵᱚ ᱫᱚᱦᱚᱭᱟ, ᱟᱨ ᱩᱫᱚᱭᱱᱟᱛᱷ ᱦᱮᱢᱵᱨᱚᱢ ᱜᱚᱢᱠᱮ ᱛᱤᱠᱤᱱᱟᱜ ᱡᱩᱫᱤ ᱢᱟᱭᱤᱠ ᱴᱷᱤᱠ ᱮᱱᱠᱷᱟᱱ ᱢᱟ ᱟᱹᱵᱤᱱᱟᱜ ᱠᱟᱛᱷᱟ ᱦᱚᱸᱵᱚ ᱟᱸᱡᱚᱢᱟ, ᱟᱨ ᱵᱟᱠᱷᱟᱱ ᱟᱯᱟᱱ ᱟᱹᱯᱤᱱᱟᱜ ᱨᱤᱯᱳᱨᱴ ᱠᱚ ᱢᱟᱵᱚ ᱥᱟᱢᱟᱝ ᱢᱟ᱾ ᱡᱚᱦᱟᱨ ᱜᱮ ᱜᱚᱢᱠᱮ᱾ ᱡᱚᱦᱟᱨ ᱜᱚᱢᱠᱮ᱾ ᱡᱚᱦᱟᱨ ᱜᱮ, ᱟᱹᱞᱤᱧ ᱡᱟᱭᱨᱟᱢ ᱥᱚᱨᱮᱱ, ᱡᱷᱟᱲᱠᱷᱚᱸᱰ ᱯᱨᱚᱫᱮᱥ ᱨᱤᱡᱟᱨᱵᱷ᱾ ᱟᱫᱚ ᱢᱟ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱮᱭᱟᱭ ᱯᱚᱱᱚᱛ ᱨᱮᱱ ᱥᱮᱸᱜᱮᱞ ᱞᱤᱰᱟᱨ, ᱥᱮᱸᱜᱮᱞ ᱠᱟᱹᱢᱤᱭᱟᱹ ᱠᱚ ᱥᱟᱞᱟᱜ ᱛᱮ ᱡᱤᱣᱤ ᱵᱚᱸᱜᱟ ᱥᱟᱞᱠᱷᱟᱱ ᱢᱩᱨᱢᱩ ᱥᱟᱶᱛᱮ ᱡᱚᱛᱚ ᱠᱚᱜᱮ ᱟᱹᱞᱤᱧ ᱥᱮᱫ ᱠᱷᱚᱱ ᱥᱮᱸᱜᱮᱞ ᱡᱚᱦᱟᱨ᱾ ᱟᱫᱚ ᱱᱚᱜᱼᱚᱭ ᱡᱟᱦᱟᱸ ᱫᱷᱟᱨᱱᱟ ᱟᱱᱥᱟᱱ ᱡᱟᱦᱟᱸ ᱟᱵᱚᱣᱟᱜ ᱱᱤᱛᱚᱜ ᱵᱞᱚᱠ ᱨᱮ ᱪᱟᱞᱟᱜ ᱠᱟᱱᱟ, ᱡᱟᱦᱟᱸ ᱟᱵᱚᱣᱟᱜ ᱥᱚᱢᱟᱡᱽ ᱨᱮᱦᱚᱸ ᱥᱚᱝᱵᱤᱫᱷᱟᱱ ᱠᱟᱹᱱᱩᱱ ᱞᱟᱹᱜᱩᱜ ᱢᱟ, ᱚᱱᱟ ᱤᱫᱤ ᱠᱟᱛᱮ, ᱟᱫᱚ ᱚᱱᱠᱟ ᱞᱮᱠᱟ ᱛᱮᱜᱮ ᱛᱮᱦᱮᱧ ᱟᱞᱮ ᱦᱚᱸ ᱱᱚᱣᱟ ᱪᱟᱱᱫᱟᱱᱠᱤᱭᱟᱨᱤ ᱯᱨᱚᱠᱷᱚᱸᱰ ᱨᱮᱭᱟᱜ ᱵᱞᱚᱠ ᱨᱮᱜᱮ, ᱢᱟᱱᱮ ᱟᱵᱚᱣᱟᱜ ᱛᱮᱦᱮᱧ ᱫᱷᱟᱨᱱᱟ ᱚᱱᱥᱚᱱ ᱚᱸᱰᱮ ᱦᱚᱸ ᱦᱩᱭᱮᱱᱟ᱾ ᱟᱨ ᱚᱸᱰᱮ ᱫᱚ ᱱᱚᱜᱼᱚᱭ ᱛᱮᱦᱮᱧ ᱫᱚ ᱮᱛᱚᱦᱚᱵ ᱚᱱᱟ ᱵᱞᱚᱠ ᱨᱮ ᱫᱷᱟᱨᱱᱟ ᱠᱚᱫᱚ ᱦᱩᱭᱩᱜ ᱠᱟᱱᱟ᱾ ᱟᱫᱚ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱜᱮ ᱚᱱᱟ ᱫᱚ ᱟᱵᱚ ᱵᱚᱱ ᱦᱩᱭ ᱠᱮᱜᱼᱟ᱾ ᱟᱫᱚ ᱡᱟᱦᱟᱸ ᱛᱤᱱᱟᱹᱜ ᱜᱮ ᱱᱚᱜᱼᱚᱭ ᱚᱸᱰᱮ ᱠᱚ ᱥᱮᱴᱮᱨ ᱫᱟᱲᱮᱭᱟᱜ ᱛᱟᱦᱮᱱ ᱜᱮᱭᱟ ᱢᱚᱦᱤᱞᱟ ᱯᱩᱨᱩᱥ ᱠᱚ, ᱟᱨ ᱟᱹᱰᱤ ᱵᱮᱥ ᱩᱱᱠᱩ ᱦᱚᱸ ᱠᱩᱥᱤ ᱠᱚ ᱵᱩᱡᱷᱟᱹᱣ ᱠᱮᱜᱼᱟ ᱠᱤ ᱱᱚᱜᱼᱚᱭ ᱱᱚᱣᱟ ᱞᱟᱹᱜᱤᱫ ᱟᱵᱚ ᱱᱚᱣᱟ ᱵᱞᱚᱠ ᱨᱮᱵᱚᱱ ᱫᱷᱟᱨᱱᱟᱭᱮᱜᱼᱟ᱾ ᱟᱨ ᱚᱱᱠᱟ ᱞᱮᱠᱟᱛᱮ ᱴᱷᱤᱠ ᱴᱷᱟᱠ ᱜᱮ ᱟᱵᱚᱨᱮᱱ ᱦᱚᱲ ᱠᱚ ᱥᱮᱴᱮᱨ ᱞᱮᱱᱟ᱾ ᱟᱨ ᱚᱸᱰᱮ ᱫᱚ ᱜᱮᱭᱟᱯᱚᱱ ᱮᱢ ᱡᱚᱦᱚᱜ ᱢᱤᱫᱴᱮᱱ ᱠᱟᱛᱷᱟ ᱩᱱᱤ BDO ᱜᱮ ᱨᱚᱲᱮᱫᱼᱟ ᱛᱟᱦᱮᱸᱫ ᱡᱮ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱨᱮᱡᱤᱥᱴᱨᱮᱥᱚᱱ ᱵᱟᱹᱱᱩᱜᱼᱟ, ᱡᱟᱦᱟᱸ ᱟᱞᱮ ᱵᱞᱚᱠ ᱨᱮᱭᱟᱜ ᱡᱟᱦᱟᱸ ᱤᱭᱟᱹ ᱞᱮ ᱵᱮᱱᱟᱣ ᱟᱠᱟᱫ ᱛᱟᱦᱮᱸᱫ ᱚᱱᱟ ᱟᱫᱷᱟᱨ ᱛᱮ᱾ ᱟᱫᱚ ᱚᱱᱟ ᱞᱮᱠᱟᱛᱮ ᱱᱩᱭ ᱩᱱᱤ ᱢᱮᱱᱮᱫᱼᱟ ᱱᱚᱣᱟ ᱫᱚ ᱪᱮᱛᱟᱱ ᱫᱷᱟᱹᱵᱤᱡ ᱨᱮᱫᱚ ᱥᱚᱢᱚᱥᱭᱟ ᱦᱤᱡᱩᱜᱼᱟ, ᱚᱱᱠᱟᱭᱮᱫᱼᱟᱭ᱾ ᱟᱫᱚ ᱚᱱᱟ ᱠᱚᱜᱮ ᱩᱱᱤ ᱫᱚᱭ ᱢᱮᱱ ᱵᱟᱲᱟ ᱠᱮᱜᱼᱟ᱾ ᱟᱫᱚ ᱮᱱᱛᱮ ᱨᱮᱦᱚᱸ ᱟᱵᱚᱣᱟᱜ ᱫᱚ ᱢᱮᱱ ᱢᱟᱠᱥᱚᱫ ᱢᱟ ᱚᱱᱟ ᱱᱚᱜᱼᱚᱭ ᱡᱟᱦᱟᱸ ᱟᱹᱫᱤᱵᱟᱹᱥᱤ ᱥᱚᱢᱟᱡᱽ ᱨᱮᱫᱚ ᱡᱟᱱᱛᱟᱱᱛᱨ ᱞᱟᱹᱜᱩ ᱵᱟᱹᱱᱩᱜᱼᱟ, ᱥᱚᱝᱵᱤᱫᱷᱟᱱ ᱠᱟᱹᱱᱩᱱ ᱢᱟᱱᱟᱣ ᱵᱟᱛᱟᱣ ᱵᱟᱭ ᱦᱩᱭᱩᱜ ᱠᱟᱱᱟ, ᱱᱚᱣᱟ ᱨᱮ ᱰᱷᱮᱨ ᱩᱱᱤᱭᱟᱜ ᱯᱷᱳᱠᱟᱥ ᱫᱚ ᱢᱟᱱᱮ ᱫᱚᱦᱚᱭ ᱨᱮᱭᱟᱜ ᱠᱟᱱᱟ ᱛᱟᱭ᱾ ᱟᱨ ᱱᱚᱜᱼᱚᱭ ᱡᱮ ᱱᱚᱣᱟ ᱫᱚ ᱩᱱᱤᱭᱟᱜ ᱮᱨᱤᱭᱟ ᱧᱟᱢᱮᱜᱼᱟ, ᱡᱟᱦᱟᱸ ᱛᱤᱱᱟᱹᱜ ᱜᱮ ᱯᱚᱧᱪᱟᱭᱮᱛ ᱢᱮᱱᱟᱜᱼᱟ, ᱟᱹᱛᱩ ᱢᱮᱱᱟᱜᱼᱟ, ᱢᱮᱱᱠᱷᱟᱱ ᱱᱤᱛᱚᱜ ᱱᱩᱠᱩ BDO ᱠᱚᱦᱚᱸ ᱛᱚ ᱩᱱᱟᱹᱜ ᱫᱷᱮᱭᱟᱱ ᱢᱟ ᱵᱟᱠᱚ ᱮᱢᱟᱜ ᱠᱟᱱ ᱠᱟᱨᱚᱱ ᱛᱮ ᱱᱚᱜᱼᱚᱭ ᱟᱹᱫᱤᱵᱟᱹᱥᱤ ᱥᱚᱢᱟᱡᱽ ᱨᱮᱫᱚ ᱱᱚᱣᱟ ᱠᱚᱦᱚᱸ ᱵᱟᱭ ᱥᱩᱫᱷᱟᱹᱨᱚᱜ ᱠᱟᱱᱟ᱾ ᱟᱫᱚ ᱚᱱᱠᱟ ᱞᱮᱠᱟᱛᱮ ᱱᱚᱣᱟ ᱠᱚ ᱮᱢ ᱵᱟᱲᱟ ᱦᱩᱭᱱᱟ᱾ ᱤᱱᱟᱹ ᱛᱟᱭᱚᱢ ᱛᱮ ᱯᱷᱤᱨ ᱟᱨᱦᱚᱸ ᱪᱚᱱᱫᱚᱱᱠᱮᱨᱤ ᱛᱷᱟᱱᱟ ᱨᱮᱞᱮ ᱪᱟᱞᱟᱣ ᱮᱱᱟ᱾ ᱟᱫᱚ ᱚᱸᱰᱮ ᱦᱚᱸ ᱚᱱᱟ ᱨᱮᱭᱟᱜ ᱯᱨᱚᱛᱤᱞᱤᱯᱤ ᱤᱫᱤ ᱠᱟᱛᱮ ᱦᱚᱸ ᱚᱸᱰᱮ ᱟᱵᱚ ᱛᱷᱟᱱᱟ ᱨᱮᱵᱚᱱ ᱪᱟᱞᱟᱣ ᱮᱱ ᱠᱷᱟᱱ ᱛᱷᱟᱱᱟ ᱯᱨᱚᱵᱷᱟᱨᱤ ᱫᱚ ᱵᱟᱭ ᱛᱟᱦᱮᱸ ᱠᱟᱱᱟ᱾ ᱟᱫᱚ ᱚᱸᱰᱮ ᱫᱚ ᱚᱱᱟ SI ᱜᱮ ᱛᱟᱦᱮᱸ ᱠᱟᱱᱟᱭ᱾ ᱟᱫᱚ ᱩᱱᱤ ᱫᱚ ᱟᱵᱚᱣᱟᱜ ᱚᱱᱟᱭ ᱯᱟᱲᱦᱟᱣ ᱵᱟᱲᱟ ᱠᱮᱜᱼᱟ᱾ ᱟᱫᱚᱭ ᱢᱮᱱ ᱠᱮᱜᱼᱟ, "ᱵᱟᱝ, ᱱᱚᱣᱟ ᱫᱚ ᱴᱷᱤᱠ ᱜᱮᱭᱟ᱾" ᱟᱫᱚ ᱩᱱᱠᱤᱱ ᱫᱚ ᱢᱤᱫᱴᱮᱱ ᱟᱹᱫᱤᱵᱟᱹᱥᱤ ᱠᱤᱱ ᱛᱟᱦᱮᱸ ᱠᱟᱱᱟ᱾ ᱟᱨ ᱠᱷᱟᱹᱛᱤ ᱠᱩᱡᱩᱨ, ᱟᱫᱚ ᱩᱱᱠᱤᱱ ᱱᱚᱣᱟ ᱠᱤᱱ ᱢᱮᱱ ᱠᱮᱜᱼᱟ, "ᱵᱟᱝ, ᱱᱚᱣᱟ ᱫᱚ ᱴᱷᱤᱠ ᱜᱮᱭᱟ, ᱱᱚᱣᱟ ᱠᱚ ᱟᱞᱮ ᱫᱚ ᱨᱤᱥᱤᱵᱷᱤᱝ ᱞᱮ ᱮᱢᱚᱜ ᱜᱮᱭᱟ᱾ ᱟᱨ ᱚᱱᱠᱟ ᱞᱮᱠᱟᱛᱮ ᱩᱱᱤ ᱦᱚᱸ ᱚᱱᱟ ᱵᱚᱱ ᱮᱢᱟᱜ ᱠᱚᱣᱟ᱾ ᱟᱨ ᱩᱱᱤ ᱢᱮᱱᱫᱟᱭ, "ᱴᱷᱤᱠ ᱜᱮᱭᱟ, ᱱᱚᱣᱟ ᱠᱚ ᱟᱞᱮ ᱫᱷᱮᱭᱟᱱ ᱞᱮ ᱮᱢᱟ᱾" ᱟᱫᱚ ᱚᱱᱮ ᱚᱱᱟ ᱞᱮᱠᱟᱛᱮ ᱱᱚᱜᱼᱚᱭ ᱡᱟᱦᱟᱸ ᱟᱵᱚᱣᱟᱜ ᱠᱟᱹᱢᱤ ᱦᱚᱨᱟ ᱫᱚ ᱱᱚᱛᱮ ᱴᱷᱤᱠ ᱴᱷᱟᱠ ᱜᱮ ᱱᱚᱜᱼᱚᱭ ᱱᱚᱣᱟ ᱠᱚ ᱦᱩᱭᱱᱟ᱾ ᱟᱨ ᱫᱚᱥᱟᱨ ᱫᱚ ᱱᱚᱜᱼᱚᱭ 20 ᱛᱟᱹᱨᱤᱠᱷ ᱫᱚ ᱯᱷᱤᱨ ᱟᱨᱮ ᱪᱟᱥ ᱯᱨᱚᱠᱷᱚᱸᱰ ᱨᱮ ᱠᱟᱱᱟ᱾ ᱟᱫᱚ ᱱᱚᱜᱼᱚ ᱱᱚᱣᱟ ᱠᱚᱜᱮ ᱟᱹᱞᱤᱧ ᱥᱮᱫ ᱠᱷᱚᱱ ᱫᱚ ᱨᱤᱯᱳᱨᱴ ᱜᱚᱢᱠᱮ, ᱢᱟ ᱱᱤᱭᱟᱹ ᱠᱚ ᱢᱮᱱ ᱠᱟᱛᱮ ᱜᱮ ᱟᱹᱞᱤᱧ ᱠᱟᱛᱷᱟ ᱞᱤᱧ ᱢᱩᱪᱟᱹᱫᱟ᱾ ᱢᱟ ᱥᱟᱱᱟᱢ ᱠᱚ ᱥᱮᱸᱜᱮᱞ ᱡᱚᱦᱟᱨ᱾ ᱡᱚᱦᱟᱨ᱾ ᱟᱸᱡᱚᱢ ᱠᱮᱜᱼᱟ ᱵᱚ ᱵᱳᱠᱟᱨᱳ ᱠᱷᱚᱱ ᱡᱷᱟᱲᱠᱷᱚᱸᱰ ᱡᱚᱭᱨᱟᱢ ᱥᱚᱨᱮᱱ ᱜᱚᱢᱠᱮ ᱛᱤᱠᱤᱱᱟᱜ ᱨᱤᱯᱳᱨᱴ᱾ ᱟᱨ ᱱᱚᱣᱟ ᱱᱤᱛᱚᱜ ᱡᱟᱦᱟᱸ ᱟᱵᱚᱣᱟᱜ ᱫᱷᱟᱨᱱᱟ ᱠᱟᱨᱡᱚᱠᱨᱚᱢ ᱥᱟᱯᱲᱟᱣ ᱨᱮᱜᱮ ᱢᱮᱱᱟᱜᱼᱟ, ᱠᱚᱱᱴᱤᱱᱤᱭᱩ ᱜᱮ ᱪᱟᱞᱟᱜ ᱠᱟᱱᱟ᱾ ᱟᱨ ᱚᱱᱟ ᱛᱟᱞᱟᱨᱮ ᱱᱚᱣᱟ ᱡᱚᱱᱛᱚᱱᱛᱨᱚ ᱞᱟᱹᱜᱩ ᱟᱨ ᱥᱚᱝᱵᱤᱫᱷᱟᱱ ᱞᱟᱹᱜᱩ ᱟᱹᱰᱤ ᱵᱮᱥᱚᱜᱚᱜ ᱠᱟᱱᱟ᱾ ᱱᱚᱣᱟ ᱟᱵᱚ ᱠᱟᱹᱢᱤ ᱜᱮ ᱫᱚᱨᱠᱟᱨ᱾ ᱱᱚᱣᱟ ᱟᱹᱠᱤᱱᱟᱜ ᱨᱤᱯᱳᱨᱴ ᱵᱚ ᱟᱸᱡᱚᱢ ᱠᱮᱜᱼᱟ᱾ ᱟᱫᱚ ᱢᱟ ᱱᱤᱭᱟᱹ ᱛᱟᱭᱚᱢ ᱛᱟᱵᱚ ᱟᱨᱦᱚᱸ ᱟᱵᱚᱨᱮᱱ ᱱᱮᱛᱟ ᱠᱚ ᱨᱤᱯᱳᱨᱴ ᱠᱚᱵᱚ ᱟᱸᱡᱚᱢ ᱯᱮᱭᱟ᱾ ᱢᱟ ᱫᱚᱦᱚᱭ ᱛᱟᱵᱚᱱ ᱯᱮ ᱠᱟᱛᱷᱟ ᱠᱚ᱾ ᱥᱮᱸᱜᱮᱞ ᱯᱟᱨᱜᱟᱱᱟ ᱢᱟᱫᱷᱚᱵ ᱪᱚᱸᱫᱽᱨᱚ ᱢᱩᱨᱢᱩ ᱜᱚᱢᱠᱮ ᱥᱟᱞᱟᱜ ᱞᱤᱧ ᱨᱚᱯᱚᱲ ᱠᱟᱱ ᱛᱟᱦᱮᱸᱫ᱾ ᱟᱫᱚ ᱜᱟᱯᱟ ᱢᱟ ᱱᱟᱦᱟᱜ ᱛᱟᱠᱚ ᱛᱟᱵᱚ ᱠᱩᱞᱤᱭᱟᱱᱟ ᱵᱞᱚᱠ ᱡᱟᱦᱟᱸ ᱪᱟᱸᱫᱣᱟ ᱨᱮ ᱜᱟᱯᱟ ᱟᱵᱚᱣᱟᱜ ᱱᱚᱣᱟ ᱫᱷᱟᱨᱱᱟ ᱠᱟᱨᱡᱚᱠᱨᱚᱢ ᱢᱮᱱᱟᱜᱼᱟ᱾ ᱟᱨ ᱟᱵᱚᱣᱟᱜ ᱰᱤᱢᱟᱱᱰ ᱚᱸᱰᱮᱱᱤᱡ BDO ᱢᱟᱨᱯᱷᱚᱛ ᱛᱮ ᱨᱟᱥᱴᱨᱚᱯᱚᱛᱤ ᱮᱢ ᱨᱮᱱᱟᱜ ᱢᱮᱱᱟᱜᱼᱟ᱾ ᱟᱫᱚ ᱚᱱᱟ ᱤᱱᱯᱷᱚᱨᱢᱮᱥᱚᱱ ᱵᱟᱠᱷᱨᱟ ᱡᱚᱠᱷᱚᱱ ᱠᱤᱱ ᱪᱟᱞᱟᱣ ᱞᱮᱱᱟ ᱚᱸᱰᱮ ᱪᱟᱸᱫᱣᱟ ᱥᱩᱨ ᱨᱮᱜᱮ ᱢᱤᱫᱴᱟᱝ ᱛᱷᱟᱱᱟ ᱢᱮᱱᱟᱜᱼᱟ, ᱡᱟᱦᱟᱸ ᱨᱮᱠᱤ ᱟᱵᱚ ᱥᱟᱨᱱᱟ ᱫᱷᱚᱨᱚᱢ ᱥᱟᱜᱟᱲ, ᱚᱸᱰᱮ ᱢᱤᱫᱴᱟᱝ IIC ᱩᱱ ᱡᱚᱦᱚᱜ ᱫᱚ ᱠᱤᱱ ᱛᱟᱦᱮᱸ ᱠᱟᱱᱟ, ᱢᱤᱫᱴᱟᱝ ᱢᱟᱰᱟᱢ ᱜᱮ᱾ ᱩᱱᱤ ᱟᱵᱚᱣᱟᱜ ᱥᱟᱨᱱᱟ ᱫᱷᱚᱨᱚᱢ ᱥᱟᱜᱟᱲᱮ ᱢᱟᱱᱮ ᱤᱭᱟᱹ ᱞᱮᱜᱼᱟᱭ, ᱢᱟᱱᱮ ᱥᱟᱵ ᱞᱮᱜᱼᱟᱭ᱾ ᱟᱫᱚ ᱚᱸᱰᱮ ᱢᱤᱫᱴᱟᱝ ᱱᱤᱛᱚᱜ ᱫᱚ ᱟᱹᱰᱤ ᱥᱤᱱᱤᱭᱚᱨ ᱧᱚᱜ IIC ᱦᱮᱡ ᱟᱠᱟᱱᱟᱭ, ᱡᱟᱦᱟᱸ ᱠᱤᱱ ᱞᱟᱹᱭᱮᱜᱼᱟ 50 ᱮᱵᱷᱚᱵ ᱜᱟᱱᱮ ᱦᱩᱭᱩᱜᱼᱟ, 50-55 ᱵᱷᱤᱛᱨᱤ ᱨᱮ᱾ ᱩᱱᱤ ᱡᱚᱠᱷᱚᱱ ᱟᱵᱚᱣᱟᱜ ᱚᱱᱟ ᱤᱱᱯᱷᱚᱨᱢᱮᱥᱚᱱ ᱞᱮᱴᱚᱨ ᱠᱤᱱ ᱮᱢᱟᱫ ᱫᱮᱭᱟ ᱡᱮ ᱥᱚᱝᱵᱤᱫᱷᱟᱱ ᱞᱟᱹᱜᱩ, ᱡᱚᱱᱚᱛᱚᱱᱛᱨᱚ ᱞᱟᱹᱜᱩ ᱤᱫᱤ ᱠᱟᱛᱮ ᱟᱞᱮᱭᱟᱜ ᱠᱟᱨᱡᱚᱠᱨᱚᱢ ᱱᱤᱭᱟᱹ ᱦᱤᱞᱳᱜ ᱢᱮᱱᱟᱜᱼᱟ᱾ ᱟᱫᱚ ᱩᱱᱤ ᱫᱚ ᱢᱟᱲᱟᱝ ᱫᱚᱭ ᱛᱟᱦᱮᱸ ᱠᱟᱱᱟ ᱨᱟᱭᱨᱚᱝᱯᱩᱨ ᱡᱚᱱ ᱨᱮᱱᱟᱜ ᱚᱠᱟ ᱵᱞᱚᱠ ᱥᱮᱫ ᱨᱮ ᱪᱚᱝ᱾ ᱟᱫᱚ ᱩᱱᱤ ᱱᱚᱣᱟ ᱤᱱᱯᱷᱚᱨᱢᱮᱥᱚᱱ ᱞᱮᱴᱚᱨ ᱮ ᱧᱮᱞ ᱠᱮᱫ ᱠᱷᱟᱱ ᱟᱹᱰᱤ ᱛᱮᱫ ᱮ ᱠᱩᱥᱤᱭᱮᱱᱟ, ᱟᱹᱰᱤ ᱵᱮᱥ ᱮ ᱵᱩᱡᱷᱟᱹᱣ ᱠᱮᱜᱼᱟ᱾ ᱟᱨ ᱢᱟᱫᱷᱚᱵ ᱪᱚᱸᱫᱽᱨᱚ ᱢᱩᱨᱢᱩ ᱜᱚᱢᱠᱮ ᱛᱤᱠᱤᱱ ᱱᱚᱣᱟ ᱦᱚᱸᱠᱤᱱ ᱢᱮᱱ ᱦᱚᱪᱚᱭᱮᱱᱟ ᱡᱮ ᱟᱯᱮ ᱥᱚᱢᱟᱡᱽ ᱨᱤᱱ ᱦᱚᱲ ᱫᱚ ᱪᱮᱫ ᱞᱮᱠᱟᱱ ᱦᱚᱲ ᱠᱟᱱᱟ ᱡᱮᱠᱚ ᱟᱯᱮ ᱥᱚᱢᱟᱡᱽ ᱛᱟᱞᱟ ᱠᱷᱚᱱ ᱜᱮ ᱱᱤᱛᱚᱜ ᱢᱩᱠᱷᱭᱚ ᱢᱚᱱᱛᱨᱤ, ᱨᱟᱥᱴᱨᱚᱯᱚᱛᱤ, CAG, ᱟᱹᱰᱤ ᱜᱟᱱ ᱰᱚᱠᱴᱚᱨ, ᱤᱧᱡᱤᱱᱤᱭᱟᱨ, IAS, OAS ᱪᱤᱞᱤ ᱠᱚᱪᱚ ᱯᱮ ᱵᱮᱱᱟᱣ ᱟᱠᱟᱱᱟ᱾ ᱢᱮᱱᱠᱷᱟᱱ ᱱᱤᱛ ᱦᱚᱸ ᱟᱯᱮ ᱥᱚᱢᱟᱡᱽ ᱨᱮ ᱱᱚᱣᱟ ᱡᱟᱦᱟᱸ ᱪᱟᱞᱟᱜ ᱠᱟᱱᱟ, ᱱᱚᱣᱟ ᱤᱧ ᱯᱨᱚᱛᱮᱠ ᱠᱮᱥ ᱟᱹᱜᱩᱣᱟᱹᱧ ᱯᱮᱥᱮ, ᱤᱧ ᱱᱩᱠᱩ ᱡᱚᱛᱚᱧ ᱥᱟᱢᱵᱟᱣ ᱠᱟᱠᱚᱣᱟ᱾ ᱚᱠᱚᱭ ᱢᱟᱹᱡᱷᱤ ᱠᱚ ᱱᱚᱝᱠᱟ ᱠᱚ ᱩᱛᱯᱟᱛ ᱠᱟᱱᱟ᱾ ᱟᱨ ᱯᱩᱨᱟᱹ ᱯᱟᱠᱠᱟ ᱚᱸᱰᱮ ᱞᱮ ᱵᱟᱲᱟᱭ ᱧᱟᱢ ᱟᱠᱟᱫᱼᱟ, ᱱᱚᱣᱟ ᱠᱚᱫᱚ ᱢᱟᱹᱡᱷᱤ ᱫᱩᱣᱟᱨᱟ ᱛᱮᱜᱮ ᱦᱩᱭᱩᱜ ᱠᱟᱱᱟ᱾ ᱡᱟᱦᱟᱸ ᱠᱤ ᱰᱟᱹᱱ ᱧᱩᱛᱩᱢ ᱛᱮ ᱜᱚᱡ ᱜᱚᱯᱚᱡ, ᱞᱚᱠᱷᱚ ᱞᱚᱠᱷᱚ ᱴᱟᱠᱟ ᱛᱮᱦᱮᱧ ᱡᱟᱦᱟᱸ ᱡᱩᱨᱤᱢᱟᱱᱟ, ᱟᱨ ᱛᱮᱦᱮᱧ ᱡᱟᱦᱟᱸ ᱵᱟᱥᱚᱸᱫᱽ, ᱥᱟᱢᱟᱡᱤᱠ ᱵᱚᱦᱤᱥᱠᱟᱨ, ᱟᱨ ᱟᱭᱢᱟ ᱟᱹᱨᱤᱪᱟᱹᱞᱤ ᱧᱩᱛᱩᱢ ᱛᱮ ᱦᱟᱺᱰᱤ ᱯᱟᱹᱨᱣᱟᱹ ᱵᱟᱧᱪᱟᱣ, ᱨᱩᱢᱩᱜ ᱵᱟᱧᱪᱟᱣ, ᱡᱟᱦᱟᱸ ᱯᱚᱨᱮ ᱵᱩᱞᱩᱜ ᱦᱚᱸ ᱵᱟᱧᱪᱟᱣ, ᱵᱷᱳᱴ ᱠᱤᱨᱤᱧ ᱟᱹᱠᱷᱨᱤᱧ ᱡᱟᱹᱨᱤ᱾ ᱟᱵᱚᱨᱤᱱ ᱢᱚᱦᱤᱞᱟ ᱠᱚ ᱛᱮᱦᱮᱧ ᱢᱤᱫᱴᱟᱝ ᱥᱚᱢᱟᱡᱽ ᱨᱮ ᱩᱱᱠᱩ ᱥᱚᱱᱢᱟᱱ ᱵᱟᱝ ᱮᱢ, ᱱᱩᱠᱩ ᱢᱟᱹᱡᱷᱤ ᱫᱩᱣᱟᱨᱟ ᱛᱮᱜᱮ ᱦᱩᱭᱩᱜ ᱠᱟᱱᱟ᱾ ᱱᱚᱣᱟ ᱩᱱᱤ ᱠᱮᱴᱮᱡ ᱮ ᱵᱟᱲᱟᱭ ᱧᱟᱢ ᱠᱮᱜᱼᱟ, ᱵᱩᱡᱷᱟᱹᱣ ᱧᱟᱢ ᱟᱠᱟᱫ ᱠᱷᱟᱹᱛᱤᱨ ᱮ ᱢᱮᱱᱮᱜᱼᱟ, ᱚᱠᱚᱭ ᱢᱟᱹᱡᱷᱤ ᱠᱚ ᱱᱚᱝᱠᱟᱱ ᱠᱚ ᱩᱛᱯᱟᱛ ᱠᱟᱱᱟ ᱠᱚ, ᱤᱧ ᱞᱟᱹᱭᱟᱹᱧ ᱯᱮ, ᱱᱩᱠᱩ ᱡᱚᱛᱚ ᱠᱚ ᱥᱟᱢᱵᱟᱣ ᱠᱟᱠᱚᱣᱟ᱾ ᱟᱨ ᱱᱚᱣᱟ ᱠᱟᱨᱡᱚᱠᱨᱚᱢ ᱨᱮᱫᱚ ᱤᱧ ᱛᱮᱫ ᱛᱤᱧ ᱪᱟᱞᱟᱜᱼᱟ, ᱟᱯᱮᱧ ᱧᱮᱞ ᱯᱮᱭᱟ᱾ ᱟᱫᱚ ᱟᱵᱚᱣᱟᱜ ᱠᱟᱹᱢᱤ ᱨᱮᱱᱟᱜ ᱨᱮᱥᱯᱚᱱᱥ ᱧᱟᱢᱮᱜᱼᱟ᱾ ᱱᱚᱜᱼᱚ ᱟᱵᱚ ᱠᱟᱹᱢᱤ ᱠᱟᱹᱢᱤ ᱛᱮ ᱟᱵᱚ ᱯᱩᱞᱤᱥ ᱯᱨᱚᱥᱟᱥᱚᱱ ᱵᱩᱡᱷᱟᱹᱣ ᱦᱚᱪᱚ ᱦᱩᱭᱩᱜᱼᱟ᱾ ᱟᱫᱚ ᱱᱚᱣᱟ ᱪᱮᱛᱟᱱ ᱨᱮ ᱟᱵᱚ ᱚᱱᱟᱛᱮ ᱱᱤᱛᱚᱜ ᱟᱹᱰᱤ ᱵᱮᱥ ᱱᱚᱣᱟ ᱠᱟᱹᱢᱤ ᱛᱮᱱᱟᱜ ᱦᱩᱭᱩᱜ ᱠᱟᱱᱟ᱾ ᱟᱨ ᱥᱟᱦᱮᱵᱽ ᱛᱤᱠᱤᱱ ᱱᱚᱣᱟ ᱠᱟᱹᱢᱤ ᱪᱮᱛᱟᱱ ᱨᱮᱦᱚᱸ ᱠᱤᱱ ᱞᱟᱹᱭ ᱟᱠᱟᱫᱼᱟ, ᱮᱴᱟᱜ ᱥᱚᱝᱜᱚᱴᱷᱚᱱ ᱠᱚᱣᱟᱜ ᱡᱟᱦᱟᱸ ᱚᱥᱟᱝᱵᱤᱫᱷᱟᱱᱤᱠ ᱠᱟᱹᱢᱤ ᱠᱚ, ᱱᱩᱠᱩ ᱯᱩᱞᱤᱥ ᱯᱨᱚᱥᱟᱥᱚᱱ, BDO, PO, ᱪᱤᱞᱤ ᱱᱩᱠᱩ ᱯᱚᱧᱪᱟᱭᱮᱛ ᱯᱨᱚᱛᱤᱱᱤᱫᱷᱤ ᱠᱚ ᱵᱟᱲᱟᱭ ᱠᱮᱜᱼᱟ, ᱱᱩᱠᱩ ᱫᱚ ᱱᱟᱦᱟᱜ ᱠᱚ, ᱩᱱᱠᱩ ᱜᱮᱠᱚ ᱵᱤᱨᱳᱫᱷ ᱠᱚᱣᱟ᱾ ᱩᱱᱠᱩ ᱚᱱᱟ ᱛᱮᱠᱚ ᱵᱚᱛᱚᱨᱚᱜ ᱠᱟᱱᱟ ᱢᱚᱱᱮ ᱢᱚᱱᱮ ᱛᱮᱫᱚ, ᱪᱮᱫ ᱱᱤᱛᱚᱜ ᱵᱚ ᱪᱤᱠᱟᱹᱭᱟ? ᱱᱩᱠᱩ ᱫᱚ ᱚᱥᱟᱝᱵᱤᱫᱷᱟᱱᱤᱠ ᱛᱟᱹᱨᱤᱠᱟ ᱛᱮᱜᱮ ᱥᱮ ᱦᱚᱲ ᱠᱚ ᱫᱷᱚᱢᱠᱟ ᱫᱷᱚᱢᱠᱤᱭᱮᱫ ᱠᱚ ᱛᱟᱦᱮᱸᱫ᱾ ᱚᱥᱟᱝᱵᱤᱫᱷᱟᱱᱤᱠ ᱛᱟᱹᱨᱤᱠᱟ ᱛᱮᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱦᱚᱸ ᱛᱮᱦᱮᱧ ᱟᱵᱚ ᱦᱟᱱᱟ ᱱᱟᱣᱟ ᱠᱚ ᱫᱷᱚᱢᱠᱟ ᱫᱷᱚᱢᱠᱤᱭᱮᱫ ᱵᱚᱱᱟ, ᱥᱮᱸᱜᱮᱞ ᱫᱚ ᱥᱮᱸᱫᱽᱨᱟ ᱠᱚᱯᱮ, ᱥᱮᱸᱜᱮᱞ ᱟᱹᱛᱩ ᱟᱞᱚᱯᱮ ᱵᱚᱞᱚ ᱦᱚᱪᱚ ᱟᱠᱚᱣᱟ᱾ ᱟᱹᱰᱤᱜᱟᱱ ᱫᱷᱚᱢᱚᱠ ᱛᱟᱦᱮᱸ ᱠᱟᱱᱟ, ᱢᱮᱱᱠᱷᱟᱱ ᱚᱱᱟ ᱫᱷᱚᱢᱚᱠ ᱠᱚᱫᱚ ᱥᱮᱸᱜᱮᱞ ᱴᱷᱮᱱ ᱫᱚ ᱵᱟᱭ ᱴᱤᱠᱟᱹᱜᱼᱟ᱾ ᱥᱮᱸᱜᱮᱞ ᱴᱷᱮᱱ ᱫᱚ ᱱᱮᱛᱟ ᱱᱤᱛᱤ ᱢᱮᱱᱟᱜᱼᱟ, ᱨᱚᱱᱱᱤᱛᱤ ᱢᱮᱱᱟᱜᱼᱟ᱾ ᱟᱫᱚ ᱱᱮᱛᱟ ᱟᱵᱚᱭᱤᱡ ᱠᱮᱴᱮᱡ ᱢᱮᱱᱟᱭᱟ, ᱢᱟᱱᱮ ᱟᱵᱚ ᱱᱤᱛᱚᱜ ᱨᱟᱱᱰᱟᱢ ᱵᱚ ᱠᱟᱹᱢᱤᱭᱟ᱾ ᱡᱟᱦᱟᱸ ᱞᱮᱠᱟ ᱜᱮ ᱥᱟᱦᱮᱵᱽ ᱛᱮᱦᱮᱧ ᱟᱵᱚᱭᱤᱡ ᱨᱮᱱᱰᱟᱢ ᱯᱞᱮᱭᱟᱨ ᱠᱟᱱ ᱛᱟᱦᱮᱱᱮ, ᱱᱤᱛᱚᱜ ᱮᱴᱠᱮᱴᱚᱬᱮ ᱱᱤᱛᱚᱜ ᱠᱤᱱ ᱥᱚᱡᱷᱮ ᱫᱟᱲᱮᱭᱟᱜ ᱛᱟᱦᱮᱱ, ᱚᱱᱟ ᱠᱟᱹᱴᱤᱡ ᱤᱧ ᱞᱟᱹᱭ ᱛᱟᱨᱟᱭᱟ᱾ ᱡᱚᱠᱷᱚᱱ ᱥᱟᱨᱱᱟ ᱫᱷᱚᱨᱚᱢ ᱥᱟᱜᱟᱲ ᱚᱸᱰᱮ ᱠᱚ ᱟᱠᱚᱴ ᱞᱮᱜᱼᱟ, ᱚᱠᱚᱭ SP ᱧᱟᱯᱟᱢ, ᱠᱚᱞᱮᱠᱴᱚᱨ ᱧᱟᱯᱟᱢ, ᱚᱠᱚᱭ ᱦᱟᱹᱱᱤ ᱵᱟᱭ ᱧᱟᱢᱚᱜᱼᱟ, ᱵᱟᱭ ᱧᱟᱢᱚᱜᱼᱟ᱾ ᱡᱟᱦᱟᱸ ᱯᱷᱚᱞ ᱨᱮ ᱚᱱᱠᱟᱛᱮ 3-4 ᱢᱟᱦᱟ ᱜᱟᱱ ᱚᱱᱟ ᱜᱟᱹᱰᱤ ᱫᱚ ᱚᱸᱰᱮ ᱛᱟᱦᱮᱸᱭᱮᱱᱟ᱾ ᱮᱱᱠᱷᱟᱱ ᱚᱸᱰᱮ ᱡᱟᱦᱟᱸ ᱜᱟᱹᱰᱤ ᱨᱮ ᱛᱟᱦᱮᱸ ᱠᱟᱱᱟ ᱜᱟᱹᱰᱤ ᱵᱷᱟᱲᱟ, ᱜᱟᱹᱰᱤ ᱨᱮ ᱛᱟᱦᱮᱸ ᱠᱟᱱᱟ ᱢᱟᱭᱤᱠ, ᱜᱟᱹᱰᱤ ᱨᱮ ᱛᱟᱦᱮᱸ ᱠᱟᱱᱟ ᱵᱮᱴᱨᱤ, ᱚᱱᱠᱟᱱᱟᱜ ᱥᱟᱢᱟᱱ ᱵᱷᱟᱲᱟ ᱠᱚᱦᱚᱸ ᱚᱱᱟ ᱯᱷᱳᱨᱥ ᱛᱮ ᱮᱢ ᱪᱟᱞᱟᱜ ᱠᱟᱱ ᱛᱟᱦᱮᱸᱱ᱾ ᱛᱚ ᱚᱠᱟ ᱦᱤᱞᱳᱜ ᱠᱟᱹᱴᱤᱡ IIC ᱥᱟᱞᱟᱜ ᱟᱞᱮ ᱱᱮᱭᱟᱣ ᱠᱟᱛᱮ ᱞᱮ, ᱱᱮᱭᱟᱣ ᱫᱚ ᱢᱟᱱᱮ ᱨᱚᱯᱚᱲ ᱧᱚᱜ ᱠᱟᱛᱮ ᱞᱮ ᱨᱩᱣᱟᱹᱲ ᱠᱟᱱᱟ ᱡᱮ ᱛᱮᱦᱮᱧ ᱟᱞᱮ ᱫᱷᱚᱨᱚᱢ ᱯᱨᱚᱪᱟᱨ ᱨᱮ ᱱᱚᱣᱟ ᱪᱮᱫ ᱜᱩᱱᱟᱹ ᱦᱩᱭ ᱟᱠᱟᱱᱟ? ᱛᱮᱦᱮᱧ 7 ᱨᱟᱡᱽ ᱨᱮᱞᱮ ᱠᱟᱹᱢᱤ ᱠᱟᱱᱟ, ᱚᱠᱟ ᱨᱮᱦᱚᱸ ᱵᱟᱠᱚ ᱟᱠᱚᱴᱮᱫ ᱛᱟᱞᱮᱭᱟ, ᱟᱢ ᱫᱚ ᱪᱮᱫ? ᱩᱱᱤ ᱠᱟᱹᱴᱤᱡ ᱮ ᱡᱤᱛᱠᱟᱹᱨ ᱧᱚᱜ ᱠᱟᱛᱮ ᱡᱟᱭᱦᱳᱠ ᱟᱹᱰᱤᱜᱟᱱ ᱦᱟᱱᱟ ᱱᱟᱣᱟ ᱟᱡ ᱮ ᱞᱟᱹᱭ ᱵᱟᱲᱟ ᱠᱮᱜᱼᱟ᱾ ᱢᱮᱱᱠᱷᱟᱱ ᱚᱱᱟ ᱟᱠᱚᱴ ᱨᱮ ᱟᱹᱰᱤᱜᱟᱱ MLA, ᱟᱹᱰᱤᱜᱟᱱ MLA ᱢᱟᱱᱮ ᱫᱚ ᱵᱟᱝᱟ, ᱵᱟᱨᱭᱟ MLA ᱴᱷᱮᱱ ᱱᱚᱣᱟ ᱢᱮᱥᱮᱡᱽ ᱵᱚ ᱮᱢ ᱞᱮᱫᱼᱟ ᱡᱮ ᱥᱟᱨᱱᱟ ᱫᱷᱚᱨᱚᱢ ᱥᱟᱜᱟᱲ ᱱᱩᱭ IIC ᱱᱚᱝᱠᱟ ᱵᱟᱭ ᱟᱲᱟᱜᱮᱜᱼᱟ, ᱱᱚᱣᱟ ᱟᱯᱮ ᱠᱚ ᱯᱷᱳᱱᱟᱭ ᱯᱮ, ᱱᱚᱣᱟ ᱛᱟᱵᱚ ᱚᱰᱚᱠᱚᱜ ᱢᱟ᱾ ᱢᱮᱱᱠᱷᱟᱱ ᱩᱱᱠᱩ ᱠᱚ ᱦᱚᱛᱮᱛᱮ ᱪᱮᱫ ᱦᱚᱸ ᱚᱱᱟ ᱨᱮᱱᱟᱜ ᱦᱚᱞᱪᱚᱞ ᱥᱮ ᱞᱟᱲᱟᱣᱱᱟ ᱥᱮ ᱚᱱᱟ ᱪᱚᱨᱪᱟ ᱜᱮ ᱨᱮᱜᱮ ᱵᱟᱝ ᱦᱮᱡ ᱞᱮᱱᱟ, ᱡᱟᱦᱟᱸ ᱜᱮᱠᱚ MLA ᱠᱚ ᱛᱟᱦᱮᱸ ᱠᱟᱱᱟ᱾ ᱢᱮᱱᱠᱷᱟᱱ ᱛᱮᱦᱮᱧ ᱟᱵᱚ ᱥᱟᱦᱮᱵᱽ ᱛᱟᱹᱠᱤᱱ ᱴᱷᱮᱱ ᱚᱱᱟ ᱯᱷᱳᱱ ᱥᱮᱴᱮᱨᱮᱱᱟ, ᱟᱹᱞᱤᱧ ᱜᱮᱞᱤᱧ ᱨᱚᱯᱚᱲᱮᱱᱟ ᱚᱱᱟ ᱪᱟᱸᱫᱣᱟ ᱠᱷᱚᱱ ᱜᱮ᱾ ᱛᱷᱟᱱᱟ ᱠᱷᱚᱱ ᱚᱰᱚᱠ ᱠᱟᱛᱮ 1 ᱠᱤᱞᱳᱢᱤᱴᱟᱨ ᱜᱟᱱ ᱞᱤᱧ ᱪᱟᱞᱟᱣ ᱜᱚᱫ ᱮᱱᱛᱮ ᱥᱟᱦᱮᱵᱽ ᱛᱟᱹᱠᱤᱱ ᱠᱤᱱ ᱢᱮᱱ ᱠᱮᱜᱼᱟ, ᱤᱧ ᱢᱮᱱᱮᱫᱼᱟ, ᱥᱟᱦᱮᱵᱽ ᱛᱟᱹᱠᱤᱱ ᱫᱚᱠᱤᱱ ᱵᱟᱲᱟᱭ ᱠᱮᱜᱼᱟ ᱡᱮ, ᱵᱟᱲᱟᱭ ᱞᱮᱠᱟ ᱠᱤᱱ ᱵᱟᱲᱟᱭ ᱞᱮᱜᱼᱟ ᱡᱮ ᱯᱮ ᱚᱰᱚᱠ ᱠᱮᱜᱼᱟ ᱥᱮ ᱮᱢᱟᱫ ᱯᱮᱭᱟ ᱠᱚ ᱢᱮᱱᱛᱮ᱾ ᱮᱱᱠᱷᱟᱱ ᱱᱩᱱ ᱫᱤᱱ ᱦᱚᱸ ᱵᱟᱠᱚ ᱮᱢ ᱟᱠᱟᱣᱟᱫ ᱯᱮᱭᱟ᱾ ᱢᱮᱱᱮᱫᱼᱟᱭ, ᱱᱟᱨᱟᱱ, 5 ᱢᱤᱱᱤᱴ ᱛᱟᱺᱜᱤ ᱢᱮ, ᱟᱢ 5 ᱢᱤᱱᱤᱴ ᱨᱮ ᱜᱟᱹᱰᱤ ᱤᱫᱤ ᱠᱟᱛᱮ ᱪᱟᱞᱟᱜ ᱢᱮ᱾ ᱠᱤᱱᱛᱩ ᱥᱟᱦᱮᱵᱽ ᱛᱟᱹᱠᱤᱱ ᱪᱮᱫ ᱪᱚᱠᱤᱱ ᱪᱤᱠᱟᱹ ᱠᱮᱜᱼᱟ, 5 ᱢᱤᱱᱤᱴ ᱨᱮ, 5 ᱢᱤᱱᱤᱴ ᱦᱚᱸ ᱵᱟᱝ ᱦᱩᱭ ᱟᱠᱟᱱᱟ, ᱤᱧ ᱴᱷᱮᱱ IIC phone ᱠᱮᱜᱼᱟᱭ ᱡᱮ ᱦᱤᱡᱩᱜ ᱛᱟᱵᱚᱱ ᱯᱮ ᱱᱟᱨᱟᱱ ᱟᱨ ᱜᱟᱹᱰᱤ ᱤᱫᱤ ᱯᱮ᱾ ᱟᱫᱚ ᱱᱚᱜᱼᱚᱭ ᱡᱮ ᱛᱮᱦᱮᱧ ᱟᱵᱚᱭᱤᱡ ᱥᱟᱦᱮᱵᱽ ᱡᱟᱦᱟᱸ ᱞᱮᱠᱟᱱ ᱮᱴᱠᱮᱴᱚᱬᱮ ᱜᱮ, ᱵᱷᱟᱨᱚᱛ ᱥᱟᱨᱟ ᱨᱮᱱᱟᱜ ᱮᱴᱠᱮᱴᱚᱬᱮ ᱛᱮᱦᱮᱧ ᱠᱤᱱ ᱠᱚᱱᱴᱨᱳᱞ ᱫᱟᱲᱮᱭᱟᱜ ᱠᱟᱱ ᱜᱮᱭᱟ᱾ ᱟᱫᱚ ᱱᱚᱝᱠᱟᱱ ᱱᱮᱛᱟ ᱥᱟᱞᱟᱜ ᱟᱵᱚ ᱛᱮᱦᱮᱧ ᱢᱮᱱᱟᱜ ᱵᱚᱱᱟ᱾ ᱛᱚ ᱱᱚᱣᱟ ᱫᱚ ᱵᱟᱰᱟᱭ ᱡᱚᱝ ᱞᱮᱠᱟᱱ ᱠᱟᱛᱷᱟ᱾ ᱟᱨ ᱛᱮᱦᱮᱧ ᱴᱷᱤᱠ ᱜᱮᱭᱟ, ᱢᱟ ᱛᱟᱭᱚᱢ ᱫᱟᱨᱟᱢ ᱛᱮ ᱱᱟᱦᱟᱜ ᱟᱨ ᱫᱚᱥᱨᱟᱧ ᱨᱚᱲ ᱛᱟᱵᱚᱱᱟ, ᱢᱮᱱᱠᱷᱟᱱ ᱢᱟ ᱱᱤᱛᱚᱜ ᱟᱵᱚ ᱠᱚᱣᱟᱜ ᱨᱤᱯᱳᱨᱴ ᱠᱚᱵᱚ ᱟᱸᱡᱚᱢᱟ, ᱱᱚᱰᱮ ᱠᱟᱛᱷᱟ ᱫᱚᱦᱚᱭ ᱛᱟᱵᱚᱱ ᱯᱮ᱾ ᱟᱫᱚ ᱜᱚᱢᱠᱮ ᱠᱚ, ᱚᱠᱚᱭ ᱦᱚᱸ ᱵᱟᱵᱚᱱ ᱨᱚᱲᱮᱜᱼᱟ᱾ ᱟᱫᱚ ᱵᱟᱨᱤᱯᱚᱫᱟ ᱡᱚᱱ ᱨᱮᱱᱟᱜ ᱛᱟᱵᱚ ᱛᱮᱦᱮᱧ ᱡᱟᱦᱟᱸ ᱫᱷᱟᱨᱱᱟ ᱯᱨᱳᱜᱨᱟᱢ ᱛᱟᱦᱮᱸ ᱠᱟᱱᱟ ᱟᱵᱚᱣᱟᱜ ᱠᱷᱩᱸᱴᱟ 1 ᱟᱨ GB ᱱᱚᱜᱚᱨ ᱠᱷᱩᱸᱴᱟ᱾ ᱟᱫᱚ ᱚᱱᱟ ᱵᱞᱚᱠ ᱚᱯᱷᱤᱥ ᱫᱚ ᱥᱟᱢᱱᱟ ᱥᱟᱢᱱᱤ ᱜᱮᱭᱟ᱾ 300 ᱢᱤᱴᱟᱨ ᱜᱟᱱ ᱪᱷᱟᱲᱟ ᱪᱷᱟᱲᱤ᱾ ᱟᱫᱚ ᱚᱸᱰᱮᱱᱟᱜ ᱨᱤᱯᱳᱨᱴ ᱞᱮᱠᱟᱛᱮ ᱟᱵᱚ ᱩᱫᱚᱭᱱᱟᱛᱷ ᱦᱮᱢᱵᱨᱚᱢ ᱜᱚᱢᱠᱮ ᱛᱟᱹᱠᱤᱱ ᱡᱟᱭᱦᱳᱠ ᱵᱟᱹᱠᱤᱱ ᱞᱟᱹᱭ ᱫᱟᱲᱮᱭᱟᱫ ᱵᱚᱱᱟ ᱱᱮᱴᱣᱟᱨᱠ ᱠᱷᱟᱹᱛᱤᱨ ᱛᱮ᱾ ᱟᱫᱚ ᱩᱱᱠᱤᱱ ᱠᱤᱱ ᱯᱷᱳᱱ ᱠᱮᱜᱼᱟ, ᱢᱟ ᱮᱱᱟᱝ ᱞᱤᱧ ᱞᱟᱹᱭ ᱟᱠᱟᱫ ᱵᱮᱱᱟ ᱨᱤᱯᱳᱨᱴ ᱠᱚ, ᱚᱱᱟ ᱠᱚ ᱠᱟᱹᱴᱤᱡ ᱥᱚᱫᱚᱨ ᱠᱟᱜ ᱵᱤᱱ, ᱟᱹᱞᱤᱧᱟᱜ ᱵᱟᱝ ᱜᱟᱱᱚᱜ ᱠᱟᱱ ᱜᱮᱭᱟ᱾ ᱟᱫᱚ ᱚᱸᱰᱮᱱᱟᱜ ᱯᱨᱳᱜᱨᱟᱢ ᱫᱚ ᱡᱟᱭᱦᱳᱠ ᱟᱠᱚ 30 ᱡᱚᱱ ᱜᱟᱱ ᱠᱚ ᱛᱟᱦᱮᱸ ᱠᱟᱱ ᱛᱟᱵᱚᱱᱟ ᱟᱵᱚᱨᱮᱱ ᱠᱟᱨᱡᱚᱠᱚᱨᱛᱟ᱾ ᱟᱨ ᱠᱷᱩᱸᱴᱟ 1 ᱵᱞᱚᱠ ᱥᱟᱢᱱᱟ ᱨᱮᱜᱮ ᱫᱷᱟᱨᱱᱟ ᱠᱚ ᱫᱩᱲᱩᱵ ᱮᱱᱟ᱾ ᱟᱨ ᱟᱵᱚᱣᱟᱜ ᱡᱟᱦᱟᱸ ᱱᱟᱨᱟ ᱠᱚ ᱛᱟᱦᱮᱸ ᱠᱟᱱᱟ, ᱚᱱᱟ ᱴᱷᱤᱠ ᱠᱚᱠᱚ ᱱᱟᱨᱟ ᱵᱟᱲᱟᱭᱮᱫ ᱥᱚᱢᱚᱭ ᱨᱮᱜᱮ ᱫᱟᱜ ᱮ ᱦᱮᱡ ᱧᱟᱢ ᱠᱮᱫ ᱠᱚᱣᱟ᱾ ᱟᱨ ᱫᱟᱜ ᱦᱮᱡ ᱧᱟᱢ ᱯᱚᱨᱮ ᱠᱷᱩᱸᱴᱟ 1, ᱠᱷᱩᱸᱴᱟ 2 ᱫᱟᱜ ᱪᱟᱵᱟ ᱯᱚᱨᱮ ᱵᱟᱱᱟᱨ ᱨᱮᱜᱮ ᱟᱵᱚ ᱰᱤᱢᱟᱱᱰ ᱠᱚ ᱮᱢ ᱠᱮᱜᱼᱟ᱾ ᱟᱫᱚ ᱠᱷᱩᱸᱴᱟ 1 ᱨᱮᱫᱚ ᱱᱟᱦᱟᱜ ᱵᱟᱹᱲᱭᱟᱹ ᱛᱮᱫ ᱫᱚ ᱵᱟᱠᱚ ᱧᱟᱢ ᱞᱮᱫᱮᱭᱟ᱾ ᱡᱟᱭᱦᱳᱠ, ᱩᱱᱤ ᱵᱚᱲ ᱵᱟᱹᱵᱩ ᱡᱟᱦᱟᱸᱭ ᱛᱟᱦᱮᱸ ᱠᱟᱱᱟ, ᱩᱱᱤ ᱠᱚ ᱮᱢᱟᱫ ᱫᱮᱭᱟ ᱟᱨ ᱩᱱᱤ ᱦᱚᱸᱭ ᱯᱟᱲᱦᱟᱣ ᱠᱮᱜᱼᱟ ᱟᱨᱮ ᱵᱩᱡᱷᱟᱹᱣ ᱠᱮᱜᱼᱟ᱾ ᱟᱨ ᱞᱚᱜᱚᱱ ᱚᱱᱟᱭ ᱵᱷᱮᱡᱟᱭᱟ, ᱵᱷᱤᱰᱤᱭᱳ ᱱᱟᱦᱟᱜ ᱮ ᱫᱮᱠᱷᱟᱣᱟᱭ ᱛᱮ᱾ ᱚᱱᱠᱟ ᱢᱮᱱ ᱠᱟᱛᱮ ᱚᱸᱰᱮ ᱦᱚᱸᱠᱚ ᱮᱢ ᱠᱮᱫ ᱛᱟᱵᱚᱱᱟ᱾ ᱟᱨ ᱫᱚᱥᱟᱨ ᱦᱟᱸᱰᱮ ᱠᱷᱩᱸᱴᱟ ᱡᱟᱦᱟᱸ 2 ᱡᱤᱵᱤ ᱱᱚᱜᱚᱨ, ᱚᱸᱰᱮ ᱫᱚ ᱵᱷᱤᱰᱤᱭᱳ ᱛᱮᱫ ᱜᱮᱠᱚ ᱧᱟᱢ ᱠᱮᱫᱮᱭᱟ ᱟᱨ ᱩᱱᱤ ᱦᱚᱸ ᱵᱮᱥᱮ ᱜᱟᱞᱢᱟᱨᱟᱣ ᱠᱮᱜᱼᱟ᱾ ᱥᱚᱝᱵᱤᱫᱷᱟᱱ ᱟᱨ ᱡᱚᱱᱚᱛᱚᱱᱛᱨᱚ ᱵᱟᱝ ᱞᱟᱹᱜᱩ ᱟᱠᱟᱱ ᱠᱷᱟᱹᱛᱤᱨ ᱛᱮ ᱟᱞᱮᱭᱟᱜ ᱥᱚᱢᱟᱡᱽ ᱨᱮ ᱱᱚᱜᱼᱚᱭ ᱵᱟᱹᱲᱤᱡᱟᱜ ᱪᱟᱞᱟᱜ ᱠᱟᱱᱟ ᱯᱚᱨᱚᱢᱯᱚᱨᱟ ᱧᱩᱛᱩᱢ ᱛᱮ, ᱥᱟᱢᱟᱡᱤᱠ ᱵᱟᱥᱚᱱ ᱨᱟᱹᱲ ᱧᱩᱛᱩᱢ ᱠᱚᱛᱮ ᱜᱚᱡ ᱜᱚᱯᱚᱡ, ᱱᱚᱣᱟ ᱠᱚᱠᱚ ᱞᱟᱹᱭ ᱵᱟᱲᱟ ᱟᱫ ᱛᱟᱵᱚᱱᱟ ᱩᱫᱚᱭᱱᱟᱛᱷ ᱦᱮᱢᱵᱨᱚᱢ ᱜᱚᱢᱠᱮ ᱛᱟᱠᱚ᱾ ᱟᱫᱚ ᱩᱱᱤ ᱦᱚᱸ ᱢᱮᱱᱟ, ᱤᱧ ᱫᱚ ᱛᱮᱦᱮᱧ ᱨᱮᱜᱮ ᱱᱤᱛᱚᱜ ᱜᱮ ᱱᱟᱜ ᱱᱚᱣᱟᱧ ᱵᱷᱮᱡᱟ ᱠᱟᱜ ᱠᱟᱱᱟ ᱠᱚᱞᱮᱠᱴᱚᱨ ᱴᱷᱮᱱ, ᱚᱸᱰᱮ ᱠᱷᱚᱱ ᱚᱱᱛᱮ ᱪᱟᱞᱟᱜᱼᱟ᱾ ᱟᱫᱚ ᱱᱚᱣᱟ ᱠᱚ ᱠᱟᱹᱢᱤ ᱚᱱᱟ ᱵᱞᱚᱠ ᱨᱮᱫᱚ ᱦᱩᱭᱮᱱᱟ, ᱤᱱᱟᱹᱜ ᱜᱮ ᱟᱹᱰᱤ ᱵᱮᱥ ᱜᱮ ᱦᱩᱭᱮᱱᱟ᱾ ᱢᱮᱱᱠᱷᱟᱱ ᱟᱠᱚ ᱩᱫᱽᱲᱟᱹᱣ ᱞᱟᱹᱜᱤᱫ ᱛᱮ ᱱᱟᱦᱟᱜ ᱡᱟᱦᱟᱸ ᱞᱮᱠᱟ ᱟᱵᱚ ᱫᱷᱟᱨᱱᱟ ᱯᱨᱚᱫᱚᱨᱥᱚᱱ ᱥᱟᱯᱲᱟᱣ ᱨᱮᱱᱟᱜ ᱢᱮᱱᱟᱜᱼᱟ, ᱚᱱᱟ ᱪᱮᱛᱟᱱ ᱨᱮ ᱜᱟᱯᱟᱞᱢᱟᱨᱟᱣ ᱦᱟᱸᱜ ᱠᱚ ᱪᱟᱞᱟᱜ ᱠᱟᱱ ᱛᱟᱠᱚᱣᱟ᱾ ᱟᱫᱚ ᱱᱤᱭᱟᱹ ᱩᱫᱚᱭᱱᱟᱛᱷ ᱦᱮᱢᱵᱨᱚᱢ ᱜᱚᱢᱠᱮ ᱛᱤᱠᱤᱱᱟᱜ ᱱᱤᱭᱟᱹ ᱨᱤᱯᱳᱨᱴ ᱞᱟᱹᱭ ᱥᱟᱞᱟᱜ ᱛᱮᱜᱮ ᱛᱮᱦᱮᱧ ᱥᱟᱦᱮᱵᱽ ᱢᱤᱫᱴᱟᱝ ᱟᱵᱚ ᱛᱟᱞᱟᱨᱮ ᱢᱤᱫᱴᱟᱝ ᱵᱤᱪᱟᱹᱨ, ᱥᱚᱝᱜᱷᱚᱨᱥᱚ ᱨᱮᱱᱟᱜ ᱵᱤᱪᱟᱹᱨ, ᱟᱵᱚ ᱚᱠᱚᱭ ᱚᱠᱚᱭ ᱠᱚ ᱥᱟᱞᱟᱜ ᱪᱮᱫ ᱞᱮᱠᱟ ᱠᱟᱛᱷᱟ, ᱵᱟᱠᱷᱟᱱ ᱪᱮᱫ ᱞᱮᱠᱟ ᱛᱚᱨᱠᱚ ᱵᱤᱛᱚᱨᱠᱚ, ᱪᱮᱫ ᱞᱮᱠᱟ ᱚᱠᱚᱭ ᱚᱠᱚᱭ ᱠᱚ ᱥᱟᱞᱟᱜ ᱱᱤᱛᱚᱜᱟᱜ ᱱᱚᱣᱟ ᱚᱠᱛᱚ ᱨᱮ ᱚᱠᱚᱭ ᱠᱚ ᱥᱟᱞᱟᱜ ᱟᱵᱚ ᱵᱟᱦᱟᱥ ᱦᱩᱭᱩᱜᱼᱟ, ᱛᱚᱨᱠᱚ ᱵᱤᱛᱚᱨᱠᱚ ᱥᱚᱝᱜᱷᱚᱨᱥᱚ ᱦᱩᱭᱩᱜᱼᱟ, ᱟᱨ ᱱᱩᱠᱩ ᱠᱚ ᱥᱟᱞᱟᱜ ᱢᱟᱱᱮ ᱞᱟᱜᱟᱛᱟᱨ ᱠᱟᱛᱷᱟ ᱛᱚᱨᱠᱚ ᱵᱤᱛᱚᱨᱠᱚ ᱡᱟᱹᱨᱤ ᱛᱟᱦᱮᱱ ᱦᱩᱭᱩᱜᱼᱟ, ᱚᱱᱟ ᱠᱚ ᱪᱮᱛᱟᱱ ᱨᱮ ᱥᱟᱦᱮᱵᱽ ᱛᱟᱹᱠᱤᱱ ᱛᱮᱦᱮᱧ ᱡᱟᱦᱟᱸ ᱚᱞ ᱠᱟᱛᱮ ᱜᱨᱩᱯ ᱠᱚᱨᱮ ᱡᱟᱦᱟᱸ ᱠᱤᱱ ᱵᱷᱮᱡᱟ ᱟᱠᱟᱫ ᱵᱚᱱᱟ, ᱚᱱᱟ ᱜᱮ ᱠᱟᱹᱴᱤᱡ ᱱᱟᱥᱮᱱᱟᱜ ᱤᱧ ᱯᱟᱲᱦᱟᱣ ᱟᱸᱡᱚᱢ ᱛᱟᱵᱚᱱᱟ᱾ ᱟᱨ ᱥᱟᱦᱮᱵᱽ ᱛᱟᱹᱠᱤᱱ ᱦᱟᱸᱜ ᱚᱱᱟ ᱨᱮᱫᱚ ᱵᱤᱥᱲᱤ ᱠᱟᱛᱮ ᱦᱳᱭᱛᱳ ᱟᱵᱚ ᱱᱟᱜ ᱠᱤᱱ ᱞᱟᱹᱭ ᱵᱩᱴᱟᱹ ᱟᱵᱚᱱ ᱜᱮᱭᱟ᱾ ᱟᱫᱚ ᱚᱱᱟ ᱫᱚ सभी आदिवासी गांव समाज में संविधान, कानून और जनतंत्र लागू करते हुए गुलामी से आजादी को प्राप्त करने के लिए निम्न चार वर्गों के साथ संघर्ष करना जरूरी है। नंबर 1, सभी कार्यपालिका, ᱢᱟᱱᱮ ᱱᱟᱦᱟᱜ ᱡᱟᱦᱟᱸ ᱯᱩᱞᱤᱥ ᱯᱨᱚᱥᱟᱥᱚᱱ, सभी कार्यपालिका, पुलिस प्रशासन के पदाधिकारी, राष्ट्रपति से लेकर पंचायत प्रतिनिधि तक। 2, आदिवासी स्वशासन व्यवस्था के नाम से ᱵᱚᱝᱥᱟᱱᱩᱜᱚᱛ ᱱᱤᱭᱩᱠᱛᱤ ᱢᱟᱹᱡᱷᱤ ᱯᱟᱨᱜᱟᱱᱟ ᱵᱮᱵᱚᱥᱛᱷᱟ ᱢᱮ ᱥᱩᱫᱷᱟᱨ ᱠᱟᱨᱱᱟ, ᱡᱚ ᱥᱚᱝᱵᱤᱫᱷᱟᱱ ᱟᱫᱤ ᱠᱚ ᱱᱟᱦᱤ ᱢᱟᱱᱛᱮ ᱦᱮᱸ᱾ 3, ᱜᱟᱸᱣ ᱢᱮ ᱨᱟᱦᱮ ᱨᱟᱦᱮ ᱥᱤᱠᱠᱷᱤᱛ ᱚᱨ ᱥᱴᱩᱰᱮᱱᱴ᱾ 4, ᱢᱤᱰᱤᱭᱟ ᱠᱮ ᱯᱨᱚᱛᱤᱱᱤᱫᱷᱤ᱾ ᱩᱯᱚᱨᱳᱠᱛ ᱥᱚᱵᱷᱤ ᱪᱟᱨ ᱵᱚᱨᱜᱚ ᱠᱮ ᱵᱤᱪ ᱢᱮ ᱭᱚᱛᱷᱳᱪᱤᱛ ᱥᱚᱦᱚᱡᱳᱜᱽ ᱠᱮ ᱞᱤᱭᱮ ᱫᱟᱵᱟᱣ ᱵᱟᱱᱟᱱᱟ ᱚᱱᱤᱵᱟᱨᱡᱚ ᱦᱮ᱾ ᱟᱹᱫᱤᱵᱟᱹᱥᱤ ᱥᱮᱸᱜᱮᱞ ᱚᱵᱷᱤᱡᱟᱱ, 18/7/2024᱾ ᱟᱫᱚ ᱛᱮᱦᱮᱧᱟᱜ ᱰᱮᱴ ᱨᱮᱜᱮ ᱱᱩᱜᱼᱩ ᱱᱩᱠᱩ ᱪᱟᱨ ᱵᱚᱨᱜᱚ ᱨᱤᱱ, ᱪᱟᱨ ᱯᱨᱚᱠᱟᱨ ᱦᱚᱲ, ᱵᱟᱠᱷᱟᱱ ᱪᱟᱨ ᱥᱨᱮᱬᱤ ᱨᱤᱱ ᱦᱚᱲ, ᱡᱟᱦᱟᱸ ᱠᱤ ᱟᱵᱚ ᱜᱚᱢᱠᱮ ᱛᱤᱠᱤᱱ ᱦᱟᱸᱜ ᱚᱱᱟ ᱫᱚᱠᱤᱱ ᱞᱟᱹᱭ ᱵᱩᱴᱟᱹ ᱟᱵᱚᱱ ᱜᱮᱭᱟ, ᱢᱮᱱᱠᱷᱟᱱ ᱤᱧ ᱞᱮᱠᱟᱛᱤᱧ ᱞᱟᱹᱭ ᱛᱟᱨᱟ ᱧᱚᱜ ᱠᱟᱜ ᱠᱟᱱ ᱛᱟᱵᱚᱱᱟ ᱡᱮ ᱟᱵᱚ ᱱᱩᱠᱩ ᱯᱩᱞᱤᱥ ᱯᱨᱚᱥᱟᱥᱚᱱ, ᱡᱟᱦᱟᱸ ᱠᱤ ᱠᱟᱨᱡᱚᱯᱟᱞᱤᱠᱟ ᱵᱮᱵᱚᱥᱛᱷᱟ ᱨᱤᱱ ᱠᱟᱱᱟ ᱠᱚ, ᱱᱩᱠᱩ ᱯᱩᱞᱤᱥ ᱯᱨᱚᱥᱟᱥᱚᱱ ᱨᱤᱱ ᱯᱚᱫᱟᱫᱷᱤᱠᱟᱨᱤ ᱠᱚ, ᱡᱟᱦᱟᱸ ᱠᱤ ᱨᱟᱥᱴᱨᱚᱯᱚᱛᱤ ᱠᱷᱚᱱ ᱞᱟᱛᱟᱨ ᱯᱚᱧᱪᱟᱭᱮᱛ ᱯᱨᱚᱛᱤᱱᱤᱫᱷᱤ ᱫᱷᱟᱹᱨᱤᱡ, ᱱᱩᱠᱩ ᱠᱚ ᱦᱚᱲ ᱥᱟᱞᱟᱜ ᱦᱚᱸ ᱟᱵᱚ ᱱᱚᱣᱟ ᱥᱚᱝᱵᱤᱫᱷᱟᱱ ᱞᱟᱹᱜᱩ ᱨᱮᱱᱟᱜ ᱠᱟᱛᱷᱟ, ᱡᱚᱱᱚᱛᱚᱱᱛᱨᱚ ᱞᱟᱹᱜᱩ ᱨᱮᱱᱟᱜ ᱠᱟᱛᱷᱟ, ᱱᱩᱠᱩ ᱥᱟᱞᱟᱜ ᱥᱚᱝᱜᱷᱚᱨᱥᱚ ᱡᱟᱹᱨᱤ ᱫᱚᱦᱚᱛᱮ ᱦᱩᱭᱩᱜᱼᱟ᱾ ᱟᱨ ᱡᱟᱹᱨᱤ ᱫᱚᱦᱚ ᱢᱟᱱᱮ ᱫᱚ ᱟᱵᱚ ᱜᱩᱞᱟᱢᱤ ᱠᱷᱚᱱ ᱟᱡᱟᱫᱚᱜ ᱞᱟᱹᱜᱤᱫ ᱱᱩᱠᱩ ᱯᱩᱞᱤᱥ ᱯᱨᱚᱥᱟᱥᱚᱱ ᱯᱚᱫᱟᱫᱷᱤᱠᱟᱨᱤ, ᱨᱟᱥᱴᱨᱚᱯᱚᱛᱤ ᱠᱷᱚᱱ ᱞᱟᱛᱟᱨ ᱯᱚᱧᱪᱟᱭᱮᱛ ᱯᱨᱚᱛᱤᱱᱤᱫᱷᱤ ᱫᱷᱟᱹᱨᱤᱡ ᱟᱵᱚ ᱱᱚᱣᱟ ᱛᱚᱨᱠᱚ ᱵᱤᱛᱚᱨᱠᱚ ᱥᱚᱝᱜᱷᱚᱨᱥᱚ ᱡᱟᱹᱨᱤ ᱫᱚᱦᱚ ᱦᱩᱭᱩᱜᱼᱟ᱾ 2 ᱱᱚᱢᱵᱚᱨ ᱫᱚ ᱛᱟᱵᱚ ᱟᱹᱫᱤᱵᱟᱹᱥᱤ ᱥᱚᱥᱟᱥᱚᱱ ᱵᱮᱵᱚᱥᱛᱷᱟ ᱠᱮ ᱱᱟᱢ ᱥᱮ ᱵᱚᱝᱥᱟᱱᱩᱜᱚᱛ ᱱᱤᱭᱩᱠᱛᱤ ᱢᱟᱹᱡᱷᱤ ᱯᱟᱨᱜᱟᱱᱟ ᱵᱮᱵᱚᱥᱛᱷᱟ ᱢᱮ ᱥᱩᱫᱷᱟᱨ ᱠᱟᱨᱱᱟ, ᱡᱚ ᱥᱚᱝᱵᱤᱫᱷᱟᱱ ᱟᱫᱤ ᱠᱚ ᱱᱟᱦᱤ ᱢᱟᱱᱛᱮ ᱦᱮᱸ᱾ ᱟᱫᱚ ᱱᱚᱣᱟ ᱫᱚᱵᱚᱱ ᱢᱮᱱ ᱟᱹᱜᱩ ᱟᱠᱟᱫ ᱜᱮᱭᱟ ᱵᱚ, ᱢᱮᱱᱠᱷᱟᱱ ᱠᱮᱴᱮᱡ ᱥᱟᱺᱦᱤᱡ ᱱᱩᱠᱩᱭ ᱯᱩᱥᱴᱟᱹᱣ ᱠᱮᱫ ᱵᱚᱱᱟ ᱟᱨᱦᱚᱸ ᱱᱚᱣᱟ ᱪᱟᱨ ᱵᱚᱨᱜᱚ ᱨᱤᱱ ᱦᱚᱲ ᱛᱟᱞᱟᱨᱮ ᱱᱩᱠᱩ ᱦᱚᱸᱠᱚ ᱦᱤᱡᱩᱜ ᱠᱟᱱᱟ, ᱡᱟᱦᱟᱸ ᱠᱤ ᱟᱵᱚ ᱥᱚᱥᱟᱥᱚᱱ ᱵᱮᱵᱚᱥᱛᱷᱟ ᱨᱮ ᱱᱩᱠᱩ ᱵᱚᱝᱥᱟᱱᱩᱜᱚᱛ ᱞᱮᱠᱟᱛᱮ ᱱᱩᱠᱩ ᱠᱚ ᱱᱤᱭᱩᱠᱛᱚ ᱢᱮᱱᱟᱜ ᱠᱚᱣᱟ᱾ ᱵᱟᱠᱷᱟᱱ ᱠᱚ ᱱᱤᱡᱩᱠᱛᱤᱜ ᱠᱟᱱᱟ, ᱱᱤᱡᱩᱠᱛᱚ ᱢᱮᱱᱟᱜ ᱠᱚᱣᱟ, ᱱᱩᱠᱩ ᱠᱚ ᱢᱟᱹᱡᱷᱤ ᱯᱟᱨᱜᱟᱱᱟ, ᱱᱩᱠᱩ ᱠᱚ ᱥᱟᱞᱟᱜ ᱦᱚᱸ ᱞᱟᱜᱟᱛᱟᱨ ᱟᱵᱚ ᱱᱚᱣᱟ ᱥᱚᱢᱟᱡᱽ ᱥᱩᱫᱷᱟᱹᱨ, ᱜᱚᱱᱛᱚᱱᱛᱨᱚ ᱞᱟᱹᱜᱩ, ᱥᱚᱝᱵᱤᱫᱷᱟᱱ ᱢᱟᱱᱟᱣ ᱵᱟᱛᱟᱣ ᱠᱟᱛᱷᱟ ᱱᱩᱠᱩ ᱥᱟᱞᱟᱜ ᱥᱚᱝᱜᱷᱚᱨᱥᱚ ᱦᱩᱭᱩᱜᱼᱟ, ᱡᱟᱹᱨᱤ ᱫᱚᱦᱚ ᱦᱩᱭᱩᱜᱼᱟ᱾ ᱪᱮᱫᱟᱜ ᱥᱮ ᱱᱩᱠᱩ ᱜᱮ ᱥᱚᱝᱵᱤᱫᱷᱟᱱ ᱵᱟᱠᱚ ᱢᱟᱱᱟᱣ ᱵᱟᱛᱟᱣᱮᱜᱼᱟ᱾ ᱱᱩᱠᱩ ᱥᱟᱞᱟᱜ ᱟᱵᱚ ᱛᱚᱨᱠᱚ ᱵᱤᱛᱚᱨᱠᱚ ᱵᱚᱦᱟᱥ ᱱᱚᱣᱟ ᱪᱮᱛᱟᱱ ᱨᱮ ᱫᱚᱦᱚ ᱛᱮ ᱦᱩᱭᱩᱜᱼᱟ᱾ ᱟᱨ 3 ᱱᱚᱢᱵᱚᱨ ᱨᱮᱫᱚ गांव में रह रहे हैं शिक्षित और स्टूडेंट, ᱢᱟᱱᱮ ᱡᱚᱛᱚ ᱟᱹᱛᱩ ᱠᱚᱨᱮ ᱥᱤᱠᱠᱷᱤᱛ ᱜᱮᱭᱟᱱᱤ ᱦᱚᱲ ᱢᱮᱱᱟᱜ ᱧᱚᱜ ᱠᱚᱜᱮᱭᱟ, ᱵᱟᱠᱷᱟᱱ ᱯᱟᱹᱴᱷᱩᱣᱟᱹ ᱠᱚᱲᱟ ᱠᱩᱲᱤ ᱠᱚ ᱢᱮᱱᱟᱜ ᱠᱚᱜᱮᱭᱟ᱾ ᱱᱩᱠᱩ ᱦᱚᱸ, ᱱᱩᱠᱩ ᱥᱟᱞᱟᱜ ᱦᱚᱸ ᱟᱵᱚ ᱛᱚᱨᱠᱚ ᱵᱤᱛᱚᱨᱠᱚ ᱱᱚᱣᱟ ᱥᱚᱝᱵᱤᱫᱷᱟᱱ ᱜᱚᱱᱚᱛᱚᱱᱛᱨᱚ ᱞᱟᱹᱜᱩ, ᱜᱩᱞᱟᱢᱤ ᱠᱷᱚᱱ ᱟᱡᱟᱫᱚᱜ ᱞᱟᱹᱜᱤᱫ ᱱᱚᱣᱟ ᱠᱚᱫᱚ ᱱᱩᱠᱩ ᱥᱟᱞᱟᱜ ᱦᱚᱸ ᱟᱵᱚ ᱥᱚᱝᱜᱷᱚᱨᱥᱚ ᱦᱩᱭᱩᱜ ᱜᱮᱭᱟ᱾ ᱟᱨ 4 ᱱᱚᱢᱵᱚᱨ ᱫᱚ ᱟᱵᱚᱨᱮᱱ ᱡᱟᱦᱟᱸ ᱢᱤᱰᱤᱭᱟ ᱯᱨᱚᱛᱤᱱᱤᱫᱷᱤ, ᱟᱵᱚᱣᱟᱜ ᱱᱚᱣᱟ ᱜᱚᱱᱚᱛᱚᱱᱛᱨᱚ ᱞᱟᱹᱜᱩ, ᱥᱚᱝᱵᱤᱫᱷᱟᱱ ᱞᱟᱹᱜᱩ ᱥᱟᱞᱟᱜ ᱛᱮ ᱟᱵᱚᱣᱟᱜ ᱮᱡᱮᱱᱰᱟ ᱠᱚ ᱪᱮᱛᱟᱱ ᱨᱮ, ᱥᱩᱫᱷᱟᱹᱨ ᱠᱚ ᱪᱮᱛᱟᱱ ᱨᱮ ᱟᱵᱚ ᱢᱤᱰᱤᱭᱟ ᱠᱚ ᱥᱟᱞᱟᱜ ᱦᱚᱸ, ᱢᱤᱰᱤᱭᱟ ᱯᱨᱚᱛᱤᱱᱤᱫᱷᱤ ᱡᱟᱦᱟᱸ ᱠᱚ ᱛᱟᱦᱮᱱ ᱠᱟᱱᱟ, ᱱᱩᱠᱩ ᱟᱵᱚ ᱥᱚᱝᱜᱷᱚᱨᱥᱚ, ᱢᱟᱱᱮ ᱱᱩᱠᱩ ᱟᱵᱚ ᱵᱩᱡᱷᱟᱹᱣ ᱛᱮ ᱦᱩᱭᱩᱜᱼᱟ, ᱵᱩᱡᱷᱟᱹᱣ ᱦᱚᱪᱚ ᱠᱚᱛᱮ ᱦᱩᱭᱩᱜᱼᱟ᱾ ᱱᱩᱠᱩ ᱪᱟᱨ ᱯᱨᱚᱠᱟᱨ ᱦᱚᱲ, ᱪᱟᱨ ᱯᱨᱚᱠᱟᱨ ᱞᱮᱵᱮᱞ ᱨᱮᱱ ᱵᱚᱨᱜᱚ ᱨᱮᱱ ᱦᱚᱲ ᱥᱟᱞᱟᱜ ᱟᱵᱚ ᱥᱚᱝᱜᱷᱚᱨᱥᱚ ᱡᱟᱹᱨᱤ ᱟᱵᱚ ᱫᱚᱦᱚᱭ ᱜᱮ ᱫᱚᱨᱠᱟᱨ᱾ ᱟᱫᱚ ᱱᱚᱣᱟ ᱜᱚᱢᱠᱮ ᱛᱟᱹᱠᱤᱱ ᱛᱮᱦᱮᱧ ᱟᱵᱚ ᱠᱚ ᱛᱟᱞᱟᱨᱮ ᱯᱩᱥᱴᱟᱹᱣ ᱥᱟᱺᱦᱤᱡ ᱱᱩᱠᱩ ᱟᱵᱚ ᱧᱮᱞ ᱩᱨᱩᱢ ᱠᱟᱛᱮ ᱱᱩᱠᱩ ᱴᱷᱮᱱ ᱟᱵᱚ ᱫᱟᱵᱟᱣ ᱮᱢ ᱦᱩᱭᱩᱜᱼᱟ᱾ ᱫᱟᱵᱟᱣ ᱱᱚᱣᱟ ᱛᱮᱭᱟᱨ ᱠᱟᱛᱮ ᱱᱩᱠᱩ ᱡᱟᱦᱟᱸ ᱱᱤᱛᱚᱜ ᱥᱚᱝᱵᱤᱫᱷᱟᱱ, ᱜᱚᱱᱚᱛᱚᱱᱛᱨᱚ ᱞᱟᱹᱜᱩ ᱠᱟᱛᱷᱟ, ᱥᱚᱢᱟᱡᱽ ᱥᱩᱫᱷᱟᱹᱨ ᱠᱟᱛᱷᱟ, ᱡᱩᱢᱤᱫᱚᱜ ᱠᱟᱛᱷᱟ ᱠᱚ, ᱡᱤᱛᱠᱟᱹᱨᱚᱜ ᱠᱟᱛᱷᱟ ᱠᱚ, ᱱᱩᱠᱩ ᱥᱟᱞᱟᱜ ᱟᱵᱚ ᱥᱚᱝᱜᱷᱚᱨᱥᱚ ᱫᱚᱨᱠᱟᱨ᱾ ᱟᱫᱚ ᱤᱧ ᱞᱮᱠᱟᱛᱮ ᱛᱟᱵᱚ ᱢᱟ ᱱᱚᱣᱟ ᱫᱚ ᱱᱟᱜ ᱤᱧ ᱥᱚᱫᱚᱨ ᱠᱮᱫ ᱛᱟᱵᱚᱱᱟ, ᱵᱟᱵᱚᱱ ᱨᱚᱲᱮᱫ ᱛᱮ, ᱢᱮᱱᱠᱷᱟᱱ ᱥᱟᱦᱮᱵᱽ ᱛᱤᱠᱤᱱ ᱱᱟᱜ ᱚᱠᱛᱚ ᱧᱮᱞ ᱠᱟᱛᱮ ᱟᱵᱚ ᱠᱚ ᱟᱨᱦᱚᱸ ᱱᱚᱣᱟ ᱠᱚ ᱠᱟᱹᱴᱤᱡ ᱥᱟᱺᱦᱤᱡ ᱠᱤᱱ ᱵᱩᱡᱷᱟᱹᱣ ᱟᱵᱚᱱᱟ᱾ ᱟᱫᱚ ᱢᱟ ᱛᱟᱵᱚ ᱟᱵᱚᱨᱮᱱ ᱞᱤᱰᱟᱨ ᱠᱚ ᱵᱟᱝ ᱛᱷᱤᱨ ᱠᱟᱛᱮ ᱟᱯᱱᱟ ᱟᱹᱯᱱᱤ ᱮᱨᱤᱭᱟ ᱨᱮᱱᱟᱜ ᱚᱠᱟ ᱠᱚᱨᱮ ᱫᱷᱟᱨᱱᱟ ᱠᱚ ᱦᱩᱭᱮᱱ ᱛᱟᱵᱚᱱᱟ, ᱚᱱᱟ ᱨᱤᱯᱳᱨᱴ ᱠᱚᱵᱚ ᱟᱸᱡᱚᱢ ᱯᱮ ᱛᱟᱵᱚᱱᱟ᱾ ᱦᱮᱞᱳ ᱜᱚᱢᱠᱮ, ᱟᱸᱡᱚᱢᱚᱜ ᱠᱟᱱᱟ? ᱦᱚᱸ, ᱩᱫᱚᱭᱱᱟᱛᱷ ᱜᱚᱢᱠᱮ, ᱢᱟ ᱱᱤᱛᱚᱜ ᱟᱹᱰᱤ ᱵᱮᱥ ᱟᱸᱡᱚᱢᱚᱜ ᱠᱟᱱᱟ, ᱢᱟ ᱟᱹᱵᱤᱱᱟᱜ ᱠᱟᱛᱷᱟ ᱵᱚ ᱟᱸᱡᱚᱢᱟ᱾ ᱦᱳᱭ, ᱟᱫᱚ ᱡᱟᱦᱟᱸ ᱟᱨ ᱟᱹᱞᱤᱧ ᱦᱚᱸ ᱫᱚᱦᱲᱟ ᱛᱮᱞᱤᱧ ᱞᱟᱹᱭᱮᱜᱼᱟ᱾ ᱛᱚ 1 2, ᱟᱞᱮ ᱱᱚᱰᱮ ᱠᱷᱩᱱᱴᱟ ᱵᱞᱚᱠ ᱨᱮ 1 2 ᱵᱟᱨᱭᱟ ᱵᱞᱚᱠ ᱢᱮᱱᱟᱜᱼᱟ, ᱥᱚᱲᱚᱠ ᱜᱮ ᱛᱟᱞᱮ ᱛᱟᱞᱟᱨᱮ ᱥᱤᱢᱟᱹ᱾ ᱮᱱᱠᱷᱟᱱ ᱫᱚ 400 ᱢᱤᱴᱟᱨ ᱰᱤᱥᱴᱟᱱᱥ ᱨᱮ ᱵᱟᱱᱟᱨ ᱵᱞᱚᱠ ᱛᱟᱦᱮᱱ ᱠᱟᱱᱟ᱾ ᱚᱱᱟ ᱞᱮᱠᱟᱛᱮ 1 ᱵᱞᱚᱠ ᱨᱮ ᱫᱷᱟᱨᱚᱱᱟ ᱫᱚ ᱴᱷᱟᱹᱣᱠᱟᱹ ᱞᱮᱱᱟ, ᱟᱨ ᱚᱸᱰᱮ ᱜᱮ ᱫᱷᱟᱨᱚᱱᱟ ᱫᱩᱲᱩᱵ ᱛᱩᱞᱩᱡ ᱜᱮ ᱦᱟᱸᱜ ᱥᱮᱨᱢᱟ ᱫᱟᱜ ᱮ ᱡᱟᱹᱲᱤ ᱟᱠᱟᱫ ᱞᱮᱭᱟ᱾ ᱟᱨ 1 ᱵᱞᱚᱠ ᱨᱮ ᱵᱚᱞᱚ ᱠᱟᱛᱮ ᱟᱞᱮ ᱵᱤᱰᱤᱳ ᱥᱟᱨ ᱞᱮ ᱮᱢᱟᱭᱟ ᱦᱩᱱᱟᱹᱝ, ᱵᱤᱰᱤᱳ ᱥᱟᱨ ᱵᱟᱭ ᱛᱟᱦᱮᱸ ᱠᱟᱱᱟ᱾ ᱟᱫᱚ ᱟᱥᱤᱥᱴᱮᱱᱴ ᱡᱟᱦᱟᱸ ᱛᱤᱱᱟᱹᱜ ᱟᱠᱚ ᱠᱚ ᱛᱟᱦᱮᱸ ᱠᱟᱱᱟ ᱠᱚ, ᱵᱤᱰᱤᱳ ᱵᱚᱫᱚᱞ ᱛᱮ ᱩᱱᱠᱤᱱ ᱵᱟᱨᱭᱟ ᱥᱟᱨ ᱟᱞᱮ ᱠᱚ ᱦᱚᱦᱚ ᱤᱫᱤ ᱠᱮᱫ ᱞᱮᱭᱟ᱾ ᱟᱨ ᱵᱤᱰᱤᱳ ᱚᱯᱷᱤᱥ ᱨᱮᱜᱮ ᱢᱮᱢᱳᱨᱟᱱᱰᱟᱢ ᱫᱚᱞᱮ ᱪᱟᱞ ᱟᱫᱮᱭᱟ᱾ ᱟᱨ ᱜᱟᱞᱢᱟᱨᱟᱣ ᱦᱚᱸᱞᱮ ᱜᱟᱞᱢᱟᱨᱟᱣ ᱮᱱᱟ ᱟᱹᱠᱤᱱ ᱥᱟᱞᱟᱜ᱾ ᱟᱨ ᱠᱤᱱ ᱢᱮᱱᱮᱫᱼᱟ, "ᱦᱳᱭ, ᱴᱷᱤᱠ ᱜᱮᱭᱟ, ᱟᱹᱰᱤ ᱵᱮᱥᱟᱜ ᱜᱮᱯᱮ ᱨᱤᱯᱳᱨᱴ ᱮᱫ ᱠᱟᱱᱟ, ᱟᱨ ᱱᱚᱣᱟ ᱟᱹᱰᱤ ᱩᱥᱟᱹᱨᱟ ᱟᱞᱮ ᱨᱟᱥᱴᱨᱚᱯᱚᱛᱤ ᱴᱷᱮᱱ ᱵᱷᱮᱡᱟ ᱞᱟᱹᱜᱤᱫ ᱞᱮ ᱠᱩᱨᱩᱢᱩᱴᱩᱭᱟ᱾" ᱤᱱᱟᱹ ᱛᱟᱭᱚᱢ ᱫᱟᱜ ᱛᱷᱤᱨ ᱵᱟᱲᱟ ᱠᱟᱛᱮ ᱚᱸᱰᱮ ᱠᱷᱚᱱ ᱞᱮ ᱥᱮᱱ ᱮᱱᱟ ᱡᱤᱵᱤ ᱱᱚᱜᱚᱨ ᱠᱷᱩᱱᱴᱟ᱾ ᱮᱱᱠᱷᱟᱱ ᱚᱸᱰᱮ ᱫᱚ ᱵᱤᱰᱤᱳ ᱥᱟᱨ ᱞᱮ ᱧᱟᱢ ᱠᱮᱫᱮᱭᱟ ᱟᱨ ᱩᱱᱤ ᱦᱚᱸᱞᱮ ᱪᱟᱞ ᱟᱫᱮᱭᱟ᱾ ᱟᱨ ᱚᱸᱰᱮ ᱦᱚᱸ ᱟᱡ ᱨᱮᱱ ᱡᱟᱦᱟᱸ ᱥᱴᱟᱯ ᱢᱮᱱᱟᱜ ᱠᱚᱣᱟ, ᱩᱱᱠᱩ ᱠᱚ ᱢᱮᱛᱟᱜ ᱠᱚᱣᱟ ᱟᱹᱰᱤ ᱩᱥᱟᱹᱨᱟ ᱱᱚᱣᱟ ᱪᱤᱴᱷᱤ ᱛᱮᱭᱟᱨ᱾ ᱠᱚᱯᱤᱧ ᱵᱷᱮᱡᱟᱭ ᱠᱟᱱ ᱛᱟᱦᱮᱸᱫ, ᱩᱱᱤ ᱦᱚᱸ ᱵᱟᱭ ᱵᱟᱲᱟᱭ ᱛᱟᱦᱮᱸᱫ ᱡᱮ ᱢᱤᱫᱴᱟᱝ ᱵᱟᱨᱭᱟ ᱵᱞᱚᱠ ᱨᱮ ᱮᱢ ᱦᱩᱭᱩᱜᱼᱟ, ᱢᱮᱱᱛᱮ ᱡᱟᱦᱟᱸ ᱤᱧ ᱴᱷᱮᱱ ᱛᱟᱦᱮᱸ ᱠᱟᱱᱟ, ᱚᱱᱟ ᱠᱚᱧ ᱮᱢᱟᱭ ᱠᱟᱱᱟ᱾ ᱟᱨ ᱢᱤᱫᱴᱟᱝ ᱡᱤᱱᱤᱥ, ᱡᱟᱦᱟᱸᱭ ᱜᱮ ᱦᱟᱸᱜ ᱵᱚᱱ ᱯᱨᱳᱜᱨᱟᱢ ᱮᱫᱼᱟ, ᱱᱤᱭᱟᱹ ᱛᱟᱭᱚᱢ ᱜᱟᱯᱟ ᱢᱮᱭᱟᱝ ᱛᱟᱦᱮᱱ ᱠᱟᱱᱟ, ᱱᱩᱠᱩ ᱤᱱᱴᱮᱞᱤᱡᱮᱱᱥ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱷᱚᱵᱚᱨ ᱠᱚ ᱦᱟᱛᱟᱣᱟ᱾ ᱟᱫᱚ ᱢᱤᱢᱤᱫ ᱟᱵᱚ ᱱᱚᱝᱠᱟ ᱠᱟᱱᱟ ᱠᱚ ᱤᱱᱴᱮᱞᱤᱡᱮᱱᱥ, ᱢᱟᱱᱮ ᱥᱟᱵ ᱰᱤᱵᱷᱤᱡᱚᱱ ᱨᱮ ᱵᱟᱵᱟᱨᱭᱟ ᱠᱚ ᱛᱟᱦᱮᱱ ᱠᱟᱱᱟ, ᱚᱱᱠᱟ ᱦᱚᱸ᱾ ᱟᱨ ᱱᱚᱣᱟ ᱫᱚ ᱦᱟᱸᱜ ᱱᱚᱰᱮ ᱟᱞᱮ ᱫᱚ ᱢᱤᱫᱴᱟᱝ ᱥᱟᱵ ᱰᱤᱵᱷᱤᱡᱚᱱ ᱨᱮ ᱵᱟᱨ ᱦᱚᱲ ᱢᱮᱱᱟᱜ ᱠᱤᱱᱟ, ᱢᱤᱫᱴᱟᱝ ᱫᱚ ᱦᱟᱸᱥᱫᱟ ᱵᱟᱹᱵᱩ ᱟᱨ ᱢᱤᱫᱴᱟᱝ ᱫᱚ ᱱᱩᱭ ᱥᱟᱦᱩ ᱵᱟᱹᱵᱩ ᱠᱟᱱᱟᱭ᱾ ᱟᱫᱚ ᱥᱴᱮᱴ ᱞᱮᱵᱮᱞ ᱨᱮᱱ ᱠᱟᱱᱟ ᱠᱤᱱ ᱦᱟᱸᱜ ᱱᱩᱠᱤᱱ ᱫᱚ, ᱡᱟᱦᱟᱸ ᱫᱚ ᱥᱴᱮᱴ ᱨᱮ ᱠᱷᱚᱵᱚᱨ ᱠᱤᱱ ᱵᱷᱮᱡᱟᱭᱟ ᱱᱩᱠᱤᱱ ᱤᱱᱴᱮᱞᱤᱡᱮᱱᱥ ᱠᱚ᱾ ᱟᱫᱚ ᱛᱮᱦᱮᱧ ᱩᱱᱤ ᱦᱮᱡ ᱞᱮᱱᱟ, ᱚᱱᱟ ᱨᱤᱯᱳᱨᱴ ᱠᱚ ᱤᱫᱤ ᱠᱮᱜᱼᱟ, ᱵᱷᱮᱡᱟ ᱠᱮᱜᱼᱟ᱾ ᱚᱱᱟ ᱥᱟᱞᱟᱜ ᱛᱮ ᱟᱨᱦᱚᱸ ᱥᱮᱱᱴᱨᱟᱞ ᱞᱟᱹᱜᱤᱫ ᱛᱮ ᱤᱱᱴᱮᱞᱤᱡᱮᱱᱥ ᱠᱚ ᱛᱟᱦᱮᱱ ᱠᱟᱱᱟ, ᱡᱟᱦᱟᱸ ᱫᱚ ᱟᱵᱚ ᱵᱟᱨᱤᱯᱚᱫᱟ ᱨᱮ ᱠᱤᱨᱛᱩ ᱵᱟᱹᱵᱩ, ᱢᱟᱱᱮ ᱠᱤᱨᱛᱩ ᱜᱚᱢᱠᱮ ᱪᱤᱞᱤᱜᱼᱟᱭ, ᱢᱟᱨᱰᱤᱭᱟᱭ ᱥᱮ ᱪᱤᱞᱤᱭᱟᱭ, ᱩᱱᱤ ᱯᱷᱳᱱ ᱞᱟᱭ ᱟᱨ ᱨᱤᱯᱳᱨᱴ ᱮ ᱦᱟᱛᱟᱣ ᱠᱮᱫᱟ ᱤᱧ ᱴᱷᱮᱱ ᱠᱷᱚᱱ, ᱡᱮ ᱥᱮᱱᱴᱨᱟᱞ ᱛᱮ ᱩᱱᱤ ᱨᱤᱯᱳᱨᱴ ᱮ ᱵᱷᱮᱡᱟ ᱠᱟᱜ ᱛᱟᱵᱚᱣᱟ᱾ ᱱᱚᱰᱮ ᱠᱷᱩᱱᱴᱟ ᱨᱮᱱᱟᱜ ᱛᱮᱦᱮᱧ ᱡᱟᱦᱟᱸ ᱛᱤᱱᱟᱹᱜ ᱠᱟᱹᱢᱤ ᱦᱚᱨᱟ ᱦᱩᱭᱱᱟ, ᱛᱤᱱᱟᱹᱜ ᱦᱚᱲ ᱠᱚ ᱡᱟᱣᱨᱟ ᱞᱮᱱᱟ, ᱚᱠᱟ ᱞᱮᱠᱟ ᱢᱮᱢᱳᱨᱟᱱᱰᱟᱢ ᱮᱢ ᱦᱩᱭᱱᱟ, ᱚᱠᱚᱭ ᱠᱚᱠᱚ ᱥᱟᱵ ᱠᱮᱜᱼᱟ, ᱚᱱᱟ ᱨᱤᱯᱳᱨᱴ ᱠᱚ ᱟᱡ ᱵᱷᱮᱡᱟ ᱠᱟᱫᱟ᱾ ᱟᱫᱚ ᱱᱚᱜᱼᱚ ᱱᱚᱝᱠᱟ ᱜᱟᱯᱟ ᱢᱮᱭᱟᱝ ᱡᱟᱦᱟᱸ ᱠᱚᱨᱮ ᱦᱩᱭᱩᱜ ᱠᱟᱱᱟ, ᱚᱱᱟ ᱫᱚ ᱦᱟᱸᱜ ᱴᱷᱤᱠᱟᱹ ᱠᱟᱜ ᱛᱟᱵᱚᱱ ᱯᱮ, ᱛᱤᱱᱟᱹᱜ ᱦᱚᱲ ᱵᱚᱱ ᱡᱟᱣᱨᱟᱜ ᱠᱟᱱᱟ ᱟᱨ ᱯᱨᱮᱥ ᱨᱤᱯᱳᱨᱴ ᱠᱚ ᱮᱢ ᱦᱩᱭᱩᱜ ᱠᱟᱱᱟ ᱥᱮ ᱵᱟᱝ, ᱚᱱᱟ ᱠᱚᱵᱚᱱ ᱮᱢ ᱠᱟᱜ ᱢᱟ᱾ ᱟᱫᱚ ᱟᱹᱞᱤᱧ ᱦᱚᱸ ᱦᱟᱸᱜ ᱞᱤᱧ ᱮᱢ ᱠᱮᱜᱼᱟ᱾ ᱜᱟᱯᱟ ᱫᱚ ᱦᱟᱸᱜ ᱱᱤᱦᱟᱹᱛᱤ ᱥᱚᱢᱟᱡᱽ ᱥᱚᱢᱵᱟᱫ ᱯᱨᱚᱜᱚᱛᱤᱵᱟᱫᱤ ᱠᱷᱩᱱᱴᱟ ᱨᱮᱭᱟᱜ ᱱᱤᱭᱩᱡᱽ ᱦᱤᱥᱟᱹᱵ ᱛᱮᱫᱚ ᱵᱟᱝ ᱚᱰᱚᱠᱚᱜ ᱜᱮᱭᱟ᱾ ᱟᱨ ᱵᱟᱨᱤᱯᱚᱫᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱥᱚᱠᱟᱲ ᱥᱚᱢᱚᱭ ᱠᱤ ᱟᱹᱡᱤᱠᱟᱹᱞᱤ ᱮᱢᱟᱱ ᱛᱮᱢᱟᱱ, ᱩᱱᱠᱩ ᱠᱚ ᱯᱟᱞᱮ ᱠᱚ ᱪᱷᱟᱯᱟᱭᱟ, ᱱᱚᱣᱟ ᱟᱥ ᱵᱚᱱ ᱫᱚᱦᱚᱭᱮᱫᱼᱟ᱾ ᱟᱫᱚ ᱢᱟ ᱮᱱᱠᱷᱟᱱ ᱤᱧ ᱯᱟᱦᱴᱟ ᱠᱷᱚᱱ ᱱᱚᱝᱠᱟᱱᱟᱜ ᱨᱤᱯᱳᱨᱴ ᱥᱟᱶᱛᱮ ᱥᱟᱱᱟᱢ ᱠᱚ ᱡᱚᱦᱟᱨ᱾ ᱚᱱᱟ ᱥᱟᱞᱟᱜ ᱛᱮ ᱡᱟᱦᱟᱸ ᱱᱟᱨᱟᱭᱚᱱ ᱜᱚᱢᱠᱮ ᱛᱤᱠᱤᱱ ᱠᱤᱱ ᱨᱤᱯᱳᱨᱴᱤᱝ ᱠᱮᱜᱼᱟ ᱛᱮᱦᱮᱧ, ᱡᱮ ᱦᱤᱡᱩᱜ ᱠᱟᱱ 30 ᱛᱟᱹᱨᱤᱠᱷ ᱦᱤᱞᱳᱜ ᱰᱤᱥᱴᱨᱤᱠᱴ ᱯᱨᱳᱜᱨᱟᱢ ᱡᱚᱱ ᱨᱮᱱ ᱥᱟᱞᱟᱜ ᱛᱮ ᱟᱵᱚ ᱳᱰᱤᱥᱟ ᱨᱮᱱ ᱡᱟᱦᱟᱸ ᱛᱤᱱᱟᱹᱜ ᱡᱚᱱ ᱢᱮᱱᱟᱜᱼᱟ, ᱡᱚᱛᱚ ᱜᱮ ᱮᱱ ᱦᱤᱞᱳᱜ ᱵᱚᱱ ᱰᱤᱥᱴᱨᱤᱠᱴ ᱦᱮᱰᱠᱩᱣᱟᱴᱟᱨ ᱨᱮᱵᱚᱱ ᱯᱨᱳᱜᱨᱟᱢ ᱞᱮᱠᱷᱟᱱ ᱟᱹᱰᱤ ᱱᱟᱯᱟᱭᱚᱜ ᱠᱟᱱᱟ᱾ ᱟᱨ ᱯᱨᱳᱜᱨᱟᱢ ᱜᱮ ᱥᱮᱴᱮᱨᱚᱜ ᱢᱟ᱾ ᱟᱨ ᱚᱠᱟ ᱦᱟᱸᱜ ᱚᱜᱚᱥᱴ 9 ᱨᱮ ᱴᱷᱟᱹᱣᱠᱟᱹᱜ ᱠᱟᱱ ᱛᱟᱵᱚᱱᱟ, ᱚᱱᱟ ᱞᱟᱹᱜᱤᱫ ᱦᱚᱸ ᱥᱟᱱᱟᱢ ᱠᱚ ᱟᱵᱚ ᱯᱨᱤᱯᱮᱭᱟᱨ ᱞᱟᱹᱜᱤᱫ ᱵᱚᱱ ᱠᱩᱨᱩᱢᱩᱴᱩᱭ ᱢᱟ᱾ ᱢᱮᱱᱠᱷᱟᱱ ᱤᱧ ᱯᱟᱦᱴᱟ ᱠᱷᱚᱱ ᱥᱟᱱᱟᱢ ᱠᱚᱜᱮ ᱥᱮᱸᱜᱮᱞ ᱡᱚᱦᱟᱨ ᱪᱟᱞ ᱠᱟᱛᱮ ᱤᱧᱟᱹᱜ ᱠᱟᱛᱷᱟᱧ ᱢᱩᱪᱟᱹᱫ ᱠᱮᱫ ᱛᱟᱵᱚᱱᱟ᱾ ᱡᱚᱦᱟᱨ᱾ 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 ᱟᱫᱚ ᱩᱫᱚᱭᱱᱟᱛᱷ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱵᱚ ᱟᱸᱡᱚᱢ ᱠᱮᱜᱼᱟ᱾ ᱟᱫᱚ ᱱᱚᱣᱟ ᱵᱟᱰᱟᱭ ᱥᱟᱱᱟ ᱵᱚᱱᱟ ᱡᱮ ᱩᱫᱚᱭᱱᱟᱛᱷ ᱦᱮᱢᱵᱨᱚᱢ ᱜᱚᱢᱠᱮ ᱟᱵᱚ ᱥᱮᱸᱜᱮᱞ ᱠᱮᱯᱴᱮᱱ ᱨᱮᱱᱟᱜ ᱡᱤᱢᱢᱟᱹ ᱥᱮᱸᱜᱮᱞ ᱴᱤᱢ ᱵᱮᱱᱟᱣ ᱠᱚᱨᱮ, ᱥᱮᱸᱜᱮᱞ ᱮᱠᱥᱚᱱ ᱠᱟᱹᱢᱤ ᱠᱚᱨᱮ ᱪᱮᱫ ᱠᱚ ᱪᱟᱞᱟᱜ ᱠᱟᱱᱟ, ᱚᱱᱟ ᱠᱚ ᱠᱟᱹᱴᱤᱡ ᱱᱟᱥᱮᱱᱟᱜ ᱵᱤᱱ ᱵᱟᱰᱟᱭ ᱦᱚᱪᱚ ᱵᱚᱱᱟ᱾ ᱟᱫᱚ ᱛᱮᱦᱮᱧᱟᱜ ᱨᱤᱯᱳᱨᱴᱤᱝ ᱦᱤᱥᱟᱹᱵ ᱛᱮᱫᱚ ᱫᱟᱜ ᱜᱮ ᱮᱴᱠᱮᱴᱚᱬᱮ ᱠᱮᱫ ᱞᱮᱛᱮ ᱵᱮᱥᱛᱮ ᱵᱟᱞᱮ ᱨᱚᱯᱚᱲ ᱴᱷᱟᱹᱣᱠᱟᱹ ᱫᱟᱲᱮᱭᱟᱫᱟ᱾ ᱛᱚ ᱡᱤᱵᱤ ᱱᱚᱜᱚᱨ ᱠᱷᱩᱱᱴᱟ ᱨᱮᱭᱟᱜ ᱯᱨᱚᱵᱞᱮᱢ ᱡᱟᱦᱟᱸ ᱢᱟ ᱣᱟᱱ, ᱢᱟᱱᱮ ᱠᱷᱩᱱᱴᱟ ᱵᱞᱚᱠ ᱨᱮᱱᱟᱜ ᱫᱚ ᱠᱤᱪᱷᱩ ᱧᱩᱛᱩᱢ ᱠᱚ ᱢᱮᱱᱟᱜ ᱛᱟᱞᱮᱭᱟ᱾ ᱯᱨᱮᱥᱤᱰᱮᱱᱴ ᱠᱟᱱᱟᱭ, ᱵᱟᱦᱟᱱ ᱫᱚ ᱱᱩᱭ ᱥᱮᱠᱨᱮᱴᱟᱨᱤ ᱠᱟᱱᱟᱭ᱾ ᱚᱱᱠᱟ ᱞᱮᱠᱟᱛᱮ ᱡᱟᱦᱟᱸ ᱛᱤᱱᱟᱹᱜ ᱠᱟᱹᱢᱤ ᱟᱜᱟᱣ, ᱢᱮᱱᱠᱷᱟᱱ ᱡᱤᱵᱤ ᱱᱚᱜᱚᱨ ᱵᱞᱚᱠ ᱠᱷᱩᱱᱴᱟ ᱩᱱᱠᱩ ᱫᱚ ᱧᱩᱛᱩᱢ ᱚᱱᱠᱟ ᱫᱚ ᱵᱟᱠᱚ ᱦᱟᱹᱨ ᱠᱟᱣᱱᱟ, ᱢᱮᱱᱠᱷᱟᱱ ᱛᱮᱦᱮᱧ ᱫᱚ ᱠᱚ ᱦᱮᱡᱼᱟ, ᱥᱟᱸᱜᱮ ᱜᱮᱠᱚ ᱦᱮᱡ ᱟᱠᱟᱱᱟ᱾ ᱛᱚ ᱩᱱᱠᱩ ᱤᱫᱤ ᱠᱟᱛᱮ ᱜᱮ ᱜᱟᱯᱟᱞᱢᱟᱨᱟᱣ ᱱᱚᱣᱟ ᱛᱤᱸᱜᱩ ᱛᱤᱸᱜᱩ ᱜᱮ ᱨᱚᱯᱚᱲ ᱦᱩᱭᱱᱟ ᱡᱮ ᱟᱯᱮ ᱦᱚᱸ ᱢᱤᱫᱴᱮᱱ ᱡᱤᱢᱢᱟᱹ ᱦᱟᱛᱟᱣ ᱛᱟᱵᱚᱱ ᱯᱮ ᱟᱨ ᱫᱟᱭᱤᱛᱛᱚ ᱦᱟᱛᱟᱣ ᱛᱟᱵᱚᱱ ᱯᱮ, ᱥᱮᱠᱨᱮᱴᱟᱨᱤ ᱯᱨᱮᱥᱤᱰᱮᱱᱴ ᱠᱚ ᱯᱚᱫᱚᱵᱤ ᱟᱨ ᱢᱚᱦᱤᱞᱟ ᱢᱳᱨᱪᱟ ᱤᱫᱤ ᱠᱟᱛᱮ᱾ ᱟᱫᱚ ᱩᱱᱠᱩ ᱚᱱᱟ ᱫᱟᱭᱤᱛᱛᱚ ᱵᱟᱠᱚ ᱤᱫᱤ ᱟᱠᱟᱫᱼᱟ ᱴᱷᱤᱠ ᱫᱷᱟᱨᱟ ᱟᱨ ᱵᱟᱠᱚ ᱦᱟᱛᱟᱣ ᱟᱠᱟᱫ ᱜᱮᱭᱟ᱾ ᱡᱟᱦᱟᱸᱭ ᱱᱤᱞᱚ ᱨᱚᱛᱱᱚ ᱜᱚᱢᱠᱮ ᱢᱮᱱᱟᱭᱟ, ᱩᱱᱤ ᱛᱮᱦᱮᱧ ᱯᱟᱹᱴᱤ ᱵᱟᱹᱱᱩᱜ ᱛᱟᱭᱟ, ᱮᱱᱠᱷᱟᱱ ᱫᱚ ᱟᱡᱟᱜ ᱧᱩᱛᱩᱢ ᱛᱮ, ᱟᱡᱟᱜ ᱞᱮᱴᱟᱨ ᱯᱮᱰ ᱛᱮ ᱦᱩᱱᱟᱹᱝ ᱡᱟᱦᱟᱸ ᱢᱮᱢᱳᱨᱟᱱᱰᱟᱢ ᱡᱤᱵᱤ ᱱᱚᱜᱚᱨ ᱨᱮ ᱮᱢᱚᱜ ᱠᱟᱛᱷᱟ, ᱚᱱᱟ ᱵᱟᱭ ᱦᱩᱭ ᱫᱟᱲᱮᱭᱟᱜᱼᱟ᱾ ᱮᱱᱠᱷᱟᱱ ᱟᱹᱞᱤᱧᱟᱜ ᱞᱮᱴᱟᱨ ᱯᱮᱰ ᱢᱟᱫᱽᱫᱷᱚᱢ ᱛᱮᱜᱮ ᱡᱤᱵᱤ ᱱᱚᱜᱚᱨ ᱵᱞᱚᱠ ᱨᱮᱦᱚᱸ ᱮᱢ ᱦᱩᱭᱮᱱᱟ, ᱠᱟᱨᱚᱱ ᱟᱡ ᱪᱷᱩᱴᱤ ᱵᱟᱠᱚ ᱮᱢᱟᱭ ᱠᱟᱱᱟ᱾ ᱟᱨ ᱢᱮᱢᱳᱨᱟᱱᱰᱟᱢ ᱮᱢ ᱠᱷᱟᱱ ᱫᱚ ᱟᱡ ᱟᱹᱰᱤ ᱩᱰᱩᱣᱟᱹ ᱨᱮ ᱯᱟᱲᱟᱜ ᱠᱟᱱᱟᱭ᱾ ᱚᱱᱟ ᱥᱚᱢᱚᱥᱥᱟ ᱤᱫᱤ ᱠᱟᱛᱮ ᱜᱮ ᱟᱡ ᱵᱟᱭ ᱮᱢ ᱫᱟᱲᱮᱭᱟᱜᱼᱟ᱾ ᱟᱫᱚ ᱡᱤᱵᱤ ᱱᱚᱜᱚᱨ ᱵᱞᱚᱠ ᱨᱮ ᱡᱟᱦᱟᱸ ᱜᱟᱞᱢᱟᱨᱟᱣ ᱛᱤᱸᱜᱩ ᱛᱤᱸᱜᱩ ᱛᱮ ᱨᱚᱯᱚᱲ ᱦᱩᱭᱱᱟ ᱡᱟᱹᱯᱩᱫ ᱤᱫᱤ ᱠᱟᱛᱮ, ᱟᱫᱚ ᱠᱟᱛᱷᱟ ᱠᱚ ᱮᱢ ᱟᱠᱟᱫᱼᱟ, ᱱᱤᱭᱟᱹ ᱵᱷᱤᱛᱤᱨ ᱨᱮ ᱟᱠᱚ ᱢᱤᱫᱴᱟᱝ ᱯᱟᱨᱥᱮᱛ ᱟᱨ ᱢᱚᱦᱤᱞᱟ ᱢᱳᱨᱪᱟ ᱠᱚ ᱟᱠᱚ ᱠᱚ ᱵᱟᱪᱷᱟᱣ ᱠᱟᱛᱮ ᱨᱤᱯᱳᱨᱴ ᱠᱚ ᱞᱟᱹᱭᱟ᱾ ᱟᱨ ᱱᱚᱜᱼᱚ ᱱᱚᱝᱠᱟ ᱟᱨ ᱢᱤᱫᱴᱟᱝ ᱠᱟᱛᱷᱟ ᱫᱚ ᱱᱚᱜᱼᱚᱭ ᱦᱟᱸᱜ ᱵᱚᱱ ᱢᱮᱱᱮᱫᱼᱟ ᱥᱮᱸᱜᱮᱞ ᱠᱮᱯᱴᱮᱱ, ᱱᱚᱣᱟ ᱠᱚᱦᱚᱸ ᱚᱱᱟ ᱛᱤᱸᱜᱩ ᱛᱤᱸᱜᱩ ᱤᱫᱤ ᱠᱟᱛᱮ ᱜᱟᱯᱟᱞᱢᱟᱨᱟᱣ ᱦᱩᱭ ᱠᱟᱱᱟ᱾ ᱡᱟᱦᱟᱸ ᱫᱚ ᱟᱸᱡᱚᱢ ᱠᱟᱜ ᱠᱚ ᱟᱸᱡᱚᱢ ᱫᱚ, ᱟᱫᱚ ᱨᱤᱯᱳᱨᱴ ᱦᱟᱸᱜ ᱫᱚ ᱵᱟᱝ ᱥᱟᱢᱟᱝ ᱠᱟᱱᱟ, ᱤᱧ ᱱᱤᱱᱟᱹᱜ ᱤᱧ ᱠᱮᱯᱴᱮᱱ ᱤᱧ ᱡᱩᱛ ᱟᱠᱟᱫ ᱠᱚᱣᱟ ᱢᱮᱱᱛᱮ, ᱚᱱᱠᱟ ᱫᱚ ᱵᱟᱝ ᱦᱩᱭ ᱠᱟᱱᱟ᱾ ᱱᱚᱝᱠᱟ ᱜᱚᱢᱠᱮ ᱟᱹᱞᱤᱧ ᱯᱟᱦᱴᱟ ᱠᱷᱚᱱ ᱨᱤᱯᱳᱨᱴ᱾ ᱴᱷᱤᱠ ᱜᱮᱭᱟ, ᱩᱫᱚᱭᱱᱟᱛᱷ ᱦᱮᱢᱵᱨᱚᱢ ᱜᱚᱢᱠᱮ, ᱟᱫᱚ ᱢᱟ ᱥᱟᱦᱮᱵᱽ ᱛᱤᱠᱤᱱᱟᱜ ᱨᱚᱲ ᱞᱮᱠᱟ ᱛᱮᱫᱚ ᱱᱚᱣᱟ ᱫᱚ ᱡᱟᱦᱟᱸ ᱜᱮ ᱟᱵᱚ ᱠᱷᱩᱸᱴᱟ ᱱᱚᱢᱵᱚᱨ 1, ᱠᱷᱩᱸᱴᱟ ᱱᱚᱢᱵᱚᱨ 2, ᱵᱟᱠᱷᱟᱱ ᱦᱩᱫᱽᱲᱟᱹ ᱠᱚ ᱠᱚᱯᱛᱤᱯᱚᱫᱟ ᱠᱚᱨᱮ ᱡᱟᱦᱟᱸ ᱜᱮ ᱟᱵᱚᱨᱮᱱ ᱱᱮᱛᱟ ᱥᱚᱢᱚᱨᱛᱷᱚᱠ ᱟᱹᱭᱩᱨᱤᱭᱟᱹ ᱠᱚ ᱢᱟᱨᱮ ᱯᱩᱨᱱᱟᱹ ᱠᱚ ᱛᱟᱦᱮᱸ ᱠᱟᱱᱟ, ᱩᱱᱠᱩ ᱱᱤᱛᱚᱜ ᱫᱚ ᱟᱵᱚ ᱥᱮᱸᱜᱮᱞ ᱠᱮᱯᱴᱮᱱ ᱧᱩᱛᱩᱢ ᱛᱮ ᱟᱵᱚ ᱫᱟᱭᱤᱛᱛᱚ ᱵᱚ ᱜᱚᱜᱟ᱾ ᱟᱨ ᱯᱨᱚᱛᱮᱠ ᱥᱮᱸᱜᱮᱞ ᱠᱮᱯᱴᱮᱱ, ᱡᱟᱦᱟᱸ ᱛᱤᱱᱟᱹᱜ ᱜᱮ ᱥᱮᱸᱜᱮᱞ ᱠᱮᱯᱴᱮᱱ ᱯᱮ ᱞᱤᱥᱴ ᱟᱣᱩᱴᱚᱜᱼᱟ, ᱯᱨᱚᱛᱮᱠ ᱥᱮᱸᱜᱮᱞ ᱠᱮᱯᱴᱮᱱ 10 ᱯᱚᱨᱤᱵᱟᱨ ᱵᱚ ᱥᱮᱞᱮᱫ ᱠᱚᱣᱟ᱾ 10 ᱯᱚᱨᱤᱵᱟᱨ ᱯᱩᱨᱟᱹ ᱥᱯᱮᱥᱟᱞ ᱱᱟᱣᱟ ᱯᱚᱨᱤᱵᱟᱨ ᱥᱟᱞᱟᱜ ᱜᱟᱯᱟᱞᱢᱟᱨᱟᱣ ᱠᱟᱛᱮ ᱥᱮᱸᱜᱮᱞ ᱴᱤᱢ ᱯᱨᱚᱛᱮᱠ ᱠᱮᱯᱴᱮᱱ ᱠᱚ ᱡᱩᱛ ᱛᱟᱵᱚᱱᱟ᱾ ᱱᱤᱭᱟᱹ ᱜᱮ ᱱᱤᱛᱚᱜᱟᱜ ᱠᱟᱹᱢᱤ᱾ ᱟᱨ ᱚᱱᱟ ᱠᱚ ᱠᱟᱹᱴᱤᱡ ᱡᱚᱛᱚ ᱱᱮᱛᱟ ᱠᱚ, ᱥᱚᱢᱚᱨᱛᱷᱚᱠ ᱠᱚ, ᱟᱹᱭᱩᱨᱤᱭᱟᱹ ᱠᱚ, ᱱᱚᱣᱟ ᱠᱚ ᱟᱯᱮ ᱠᱟᱹᱴᱤᱡ ᱵᱩᱡᱷᱟᱹᱣ ᱧᱚᱜ ᱠᱟᱛᱮ ᱠᱟᱹᱢᱤ ᱞᱟᱦᱟᱭ ᱛᱟᱵᱚᱱ ᱯᱮ᱾ ᱦᱳᱭ ᱜᱚᱢᱠᱮ, ᱟᱸᱡᱚᱢᱚᱜ ᱠᱟᱱᱟ? ᱦᱮᱞᱳ᱾ ᱟᱹᱰᱤ ᱵᱮᱥ ᱟᱸᱡᱚᱢᱚᱜ ᱠᱟᱱᱟ ᱜᱚᱢᱠᱮ, ᱢᱟ ᱞᱟᱹᱭ ᱛᱟᱵᱚᱱ᱾ ᱟᱫᱚ ᱛᱮᱦᱮᱧᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱟᱵᱚᱨᱮᱱᱤᱡ ᱡᱤᱣᱤᱫ ᱵᱚᱸᱜᱟ, ᱫᱤᱥᱚᱢ ᱜᱚᱢᱠᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱟᱨ ᱥᱩᱢᱤᱛᱨᱟ ᱢᱮᱰᱟᱢ, ᱟᱨ ᱥᱟᱶᱛᱮ ᱥᱟᱛ ᱯᱨᱚᱫᱮᱥ ᱨᱤᱱ ᱥᱮᱸᱜᱮᱞ ᱠᱟᱨᱡᱽᱠᱟᱨᱛᱟ ᱟᱨ ᱱᱮᱛᱟ ᱠᱚ ᱟᱭᱢᱟ ᱥᱟᱨᱦᱟᱣ ᱟᱨ ᱥᱮᱸᱜᱮᱞ ᱡᱚᱦᱟᱨ ᱞᱤᱧ ᱪᱟᱞ ᱟᱵᱚᱱ ᱠᱟᱱᱟ᱾ ᱟᱫᱚ ᱢᱤᱫᱴᱟᱝ ᱨᱤᱯᱳᱨᱴ ᱞᱮᱠᱟᱛᱮ ᱵᱟᱲᱟᱭ ᱡᱚᱝ ᱞᱮᱠᱟᱱ ᱠᱟᱛᱷᱟ ᱟᱵᱚ ᱛᱟᱞᱟ ᱨᱮᱞᱤᱧ ᱞᱟᱹᱭ ᱥᱟᱰᱮ ᱟᱵᱚᱱ ᱠᱟᱱᱟ, ᱵᱟᱲᱟᱭ ᱫᱚᱨᱠᱟᱨ᱾ ᱟᱫᱚ ᱛᱮᱦᱮᱧ ᱢᱟ 18 ᱡᱩᱞᱟᱭ 2024 ᱠᱟᱱᱟ᱾ ᱟᱫᱚ ᱢᱤᱫᱴᱟᱝ ᱱᱤᱭᱩᱡᱽ ᱯᱮᱯᱟᱨ ᱨᱮ, ᱫᱚᱭᱱᱤᱠ ᱵᱷᱟᱥᱠᱚᱨ ᱨᱮ ᱢᱤᱫᱴᱟᱝ ᱱᱤᱭᱩᱡᱽ ᱦᱮᱡ ᱟᱠᱟᱱᱟ᱾ ᱚᱱᱟ ᱱᱤᱭᱩᱡᱽ ᱵᱟᱨᱮᱛᱮ ᱛᱷᱚᱲᱟ ᱥᱟ ᱟᱹᱞᱤᱧ ᱟᱵᱚ ᱛᱟᱞᱟ ᱞᱤᱧ ᱞᱟᱹᱭ ᱥᱟᱰᱮᱭᱮᱫᱼᱟ᱾ ᱦᱩᱭ ᱫᱟᱲᱮᱭᱟᱜᱼᱟ ᱠᱤᱪᱷᱩ ᱜᱟᱱ ᱦᱚᱲ ᱫᱚᱵᱚᱱ ᱧᱮᱞ ᱟᱠᱟᱫ ᱜᱮᱭᱟ, ᱟᱨ ᱠᱤᱪᱷᱩ ᱜᱟᱱ ᱦᱚᱲ ᱫᱚ ᱵᱟᱵᱚ ᱧᱮᱞ ᱟᱠᱟᱫᱼᱟ ᱥᱮ ᱵᱟᱵᱚ ᱟᱸᱡᱚᱢ ᱟᱠᱟᱫᱼᱟ, ᱚᱱᱟᱛᱮ ᱟᱵᱚ ᱛᱟᱞᱟ ᱨᱮᱞᱤᱧ ᱞᱟᱹᱭᱮᱜᱼᱟ᱾ ᱠᱟᱨᱚᱱ ᱱᱚᱜᱼᱚᱭ ᱟᱵᱚ ᱵᱚᱱ ᱠᱟᱹᱢᱤ ᱠᱟᱱᱟ, ᱟᱹᱛᱩ ᱟᱹᱛᱩ ᱨᱮ ᱟᱵᱚᱣᱟᱜ ᱠᱟᱹᱢᱤ ᱦᱚᱨᱟ ᱪᱟᱞᱟᱜ ᱠᱟᱱᱟ᱾ ᱟᱫᱚ ᱱᱚᱣᱟ ᱠᱚᱨᱮᱱᱟᱜ ᱯᱨᱚᱵᱷᱟᱵᱽ ᱟᱨ ᱱᱚᱣᱟ ᱠᱚᱨᱮᱱᱟᱜ ᱚᱥᱚᱨ ᱠᱟᱱ ᱜᱮᱭᱟ ᱯᱟᱞᱮ ᱠᱷᱟᱱ, ᱤᱧ ᱚᱱᱠᱟᱧ ᱵᱩᱡᱷᱟᱹᱣᱟ᱾ ᱛᱮᱦᱮᱧ ᱱᱚᱣᱟ ᱫᱚᱭᱱᱤᱠ ᱵᱷᱟᱥᱠᱚᱨ ᱨᱮ ᱱᱩᱠᱩ ᱢᱟᱹᱡᱷᱤ ᱯᱟᱨᱜᱟᱱᱟ ᱢᱟᱦᱟᱞ ᱠᱚᱣᱟᱜ ᱢᱤᱫᱴᱟᱝ ᱠᱷᱚᱵᱚᱨ ᱪᱷᱟᱯᱟ ᱟᱠᱟᱱᱟ᱾ ᱟᱫᱚ ᱚᱱᱟ ᱠᱷᱚᱵᱚᱨ ᱫᱚ ᱪᱮᱫ ᱠᱟᱱᱟ? ᱢᱟᱹᱡᱷᱤ ᱯᱟᱨᱜᱟᱱᱟ ᱢᱟᱦᱟᱞ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱠᱤ ᱵᱟᱭᱴᱷᱟᱠ, ᱢᱟᱱᱮ ᱱᱩᱠᱩ ᱢᱟᱹᱡᱷᱤ ᱯᱟᱨᱜᱟᱱᱟ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱨᱮᱭᱟᱜ ᱵᱟᱭᱴᱷᱟᱠ ᱢᱤᱫᱴᱟᱝ ᱦᱩᱭᱮᱱᱟ ᱦᱚᱞᱟ, ᱟᱨ ᱚᱱᱟ ᱨᱮᱠᱚ ᱨᱚᱲ ᱨᱟᱠᱟᱵᱮᱜᱼᱟ ᱡᱮ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱥᱮ ᱦᱤ ᱟᱹᱫᱤᱵᱟᱹᱥᱤ ᱥᱚᱢᱟᱡᱽ ᱠᱟ ᱵᱤᱠᱟᱥ ᱦᱳᱜᱟ᱾ ᱟᱫᱚ ᱱᱩᱠᱩ ᱵᱩᱡᱷᱟᱹᱜ ᱠᱟᱱᱟ ᱡᱮ ᱟᱵᱚ ᱥᱮᱸᱜᱮᱞ ᱠᱚᱣᱟᱜ ᱠᱟᱹᱢᱤ ᱟᱹᱛᱩ ᱟᱹᱛᱩ ᱨᱮ ᱥᱮᱴᱮᱨᱚᱜ ᱠᱟᱱᱟ, ᱱᱩᱠᱩ ᱠᱚ ᱵᱩᱡᱷᱟᱹᱣ ᱧᱟᱢᱮᱜᱼᱟ ᱡᱮ ᱥᱮᱸᱜᱮᱞ ᱜᱚᱴᱟ ᱜᱮ ᱥᱮᱴᱮᱨᱚᱜ ᱠᱟᱱᱟ, ᱡᱩᱫᱤ ᱱᱩᱭ ᱵᱟᱵᱚ ᱮᱥᱮᱫ ᱮᱭᱟ, ᱮᱱᱠᱷᱟᱱ ᱟᱵᱚᱣᱟᱜ ᱱᱚᱜᱼᱚᱭ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱡᱟᱦᱟᱸ ᱡᱩᱜᱽ ᱡᱩᱜᱽ ᱠᱷᱚᱱ ᱵᱚᱱ ᱪᱟᱹᱞᱩ ᱟᱹᱜᱩ ᱟᱠᱟᱫᱼᱟ, ᱱᱚᱣᱟ ᱠᱚ ᱡᱮᱛᱮ ᱪᱟᱵᱟᱜᱼᱟ᱾ ᱟᱫᱚ ᱚᱱᱟᱛᱮ ᱯᱟᱞᱮᱱ ᱱᱩᱠᱩ ᱦᱚᱸ ᱱᱚᱣᱟ ᱵᱚᱛᱚᱨ ᱡᱚᱝ ᱠᱟᱱᱟ ᱠᱚ ᱡᱮ ᱫᱮᱞᱟ ᱵᱚᱱ ᱟᱵᱚ ᱦᱚᱸ ᱟᱹᱛᱩ ᱟᱹᱛᱩ ᱨᱮᱵᱚᱱ ᱵᱟᱭᱴᱷᱟᱠᱟ ᱟᱨ ᱟᱵᱚᱣᱟᱜ ᱥᱚᱥᱟᱥᱚᱱ ᱡᱟᱦᱟᱸ ᱜᱮ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱢᱮᱱᱟᱜᱼᱟ, ᱚᱱᱟ ᱡᱮᱢᱚᱱ ᱟᱞᱚ ᱩᱡᱩᱲᱚᱜ ᱢᱟ᱾ ᱟᱨ ᱚᱱᱟ ᱤᱫᱤ ᱠᱟᱛᱮᱫ ᱢᱟᱱᱮ ᱟᱹᱰᱤᱜᱟᱱ ᱪᱤᱞᱤ ᱠᱚᱪᱚ ᱠᱚ ᱵᱮᱱᱟᱣ ᱟᱠᱟᱱᱟ, ᱧᱩᱛᱩᱢ ᱫᱚ ᱵᱟᱹᱞᱤᱧ ᱯᱟᱲᱦᱟᱣ ᱟᱵᱚᱱ ᱠᱟᱱᱟ᱾ ᱟᱫᱚ ᱞᱟᱥᱴ ᱨᱮ ᱛᱷᱚᱲᱟ ᱥᱟ ᱪᱮᱫ ᱠᱚᱠᱚ ᱨᱚᱲ ᱧᱚᱜ ᱟᱠᱟᱫᱼᱟ, ᱚᱱᱟ ᱞᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱟ ᱫᱚ ᱱᱚᱣᱟ ᱠᱟᱱᱟ, बैठक में उपस्थित परगना बाबा ने बताया कि माझी परगना महाल पारंपरिक स्वशासन व्यवस्था जो हजारों वर्षों से अपने व्यवस्था को पारंपरिक रीति रिवाज के तहत संचालित करते आ रही है। माझी परगना व्यवस्था का अलिखित संविधान हजारों वर्षों पूर्व पूर्वजों द्वारा स्थापित किया गया है, उसका अपना अस्तित्व और पहचान समाप्त हो गया है। माझी परगना व्यवस्था को सुचारू रूप से संचालित करने के लिए आज धाड़ दिसम के कार्यकारी सदस्यों का चयन किया गया। समाज को पूर्ण आशा और विश्वास है कि माझी परगना महाल पारंपरिक स्वशासन व्यवस्था के नेतृत्व में आदिवासी संथाल समाज का सर्वांगीण विकास होगा। बैठक में मुख्य रूप से ᱯᱟᱨᱜᱟᱱᱟ ᱦᱟᱨᱤᱯᱚᱫᱚ ᱢᱩᱨᱢᱩ, ᱥᱩᱥᱤᱞ ᱢᱩᱨᱢᱩ, ᱱᱩᱠᱩ ᱟᱹᱰᱤ ᱜᱟᱱ ᱦᱚᱲ ᱠᱚᱣᱟᱜ ᱠᱤᱪᱷᱩ ᱜᱟᱱ ᱧᱩᱛᱩᱢ ᱢᱮᱱᱟᱜᱼᱟ᱾ ᱟᱫᱚ ᱱᱩᱠᱩ ᱱᱚᱜᱼᱚᱭ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱪᱮᱫ ᱞᱮᱠᱟ ᱨᱮ ᱟᱛᱳ ᱨᱮᱵᱚᱱ ᱟᱨᱚ ᱵᱚᱱ ᱫᱩᱨᱩᱥᱛᱟ ᱥᱮᱵᱚᱱ ᱢᱚᱡᱽᱵᱩᱛᱟ, ᱱᱚᱣᱟ ᱠᱟᱹᱢᱤ ᱨᱮ ᱱᱩᱠᱩ ᱠᱚ ᱞᱟᱜᱟᱣ ᱟᱠᱟᱱᱟ ᱥᱮᱠᱚ ᱞᱟᱜᱟᱜ ᱠᱟᱱᱟ᱾ ᱟᱫᱚ ᱱᱩᱠᱩ ᱥᱟᱞᱟᱜ ᱦᱚᱸ ᱦᱩᱭ ᱫᱟᱲᱮᱭᱟᱜᱼᱟ ᱟᱵᱚ ᱛᱟᱞᱟ ᱛᱟᱞᱟᱨᱮ ᱡᱟᱦᱟᱸ ᱠᱚᱨᱮ ᱵᱚᱱ ᱧᱟᱯᱟᱢᱟ, ᱟᱹᱛᱩ ᱫᱤᱥᱚᱢ ᱨᱮ, ᱟᱹᱛᱩ ᱠᱚᱨᱮ, ᱱᱩᱠᱩ ᱥᱟᱞᱟᱜ ᱦᱚᱸ ᱦᱩᱭ ᱫᱟᱲᱮᱭᱟᱜᱼᱟ ᱛᱷᱚᱲᱟ ᱵᱚᱦᱩᱛ ᱨᱟᱯᱟᱪᱟ ᱟᱨ ᱨᱚᱯᱚᱜ ᱫᱚ ᱱᱟᱦᱟᱜ ᱦᱩᱭᱩᱜ ᱜᱮ ᱛᱟᱵᱚᱱᱟ᱾ ᱟᱫᱚ ᱱᱩᱠᱩ ᱦᱚᱸ ᱱᱤᱛᱚᱜ ᱫᱚ ᱚᱱᱮ ᱠᱚ ᱚᱱᱮ ᱦᱩᱡᱩᱲ ᱪᱟᱵᱟᱜ ᱠᱟᱱ ᱞᱮᱠᱟ ᱠᱚ ᱵᱩᱡᱷᱟᱹᱣᱮᱫ ᱛᱮ ᱟᱹᱛᱩ ᱠᱚᱨᱮ ᱱᱚᱣᱟ ᱵᱟᱭᱴᱷᱟᱠ ᱠᱚ ᱟᱨ ᱱᱚᱣᱟ ᱠᱚ ᱯᱨᱚᱪᱟᱨ ᱯᱨᱚᱥᱟᱨ ᱨᱮ ᱢᱮᱱᱟᱜ ᱠᱚᱣᱟ ᱥᱮ ᱱᱟᱦᱟᱜ ᱠᱚ ᱛᱟᱦᱮᱱᱟ᱾ ᱟᱨ ᱫᱚᱥᱟᱨ ᱫᱚ ᱱᱚᱜᱼᱚᱭ ᱪᱟᱭᱵᱟᱥᱟ ᱥᱮᱫ ᱠᱷᱚᱱᱟᱜ ᱡᱟᱦᱟᱸ ᱢᱤᱫᱴᱟᱝ ᱱᱤᱭᱩᱡᱽ ᱪᱷᱟᱯᱟ ᱟᱠᱟᱱᱟ, ᱟᱵᱚ ᱨᱤᱱ ᱥᱮᱸᱜᱮᱞ ᱠᱚ ᱟᱹᱰᱤ ᱵᱮᱥ ᱵᱟᱭᱴᱷᱟᱠ ᱟᱠᱟᱫ ᱠᱚ, ᱦᱮᱰᱤᱝ ᱠᱚ ᱟᱹᱰᱤ ᱱᱟᱯᱟᱭ ᱚᱞ ᱟᱠᱟᱱᱟ᱾ ᱠᱚ ᱪᱟᱛᱟᱨ ᱛᱮᱠᱚ ᱠᱚ ᱛᱟᱦᱮᱸᱭᱟ, ᱚᱱᱟᱨᱮ ᱟᱵᱚᱭᱤᱡ ᱵᱷᱤᱢᱚ ᱜᱚᱢᱠᱮ ᱦᱚᱸ ᱢᱮᱱᱟᱭᱟ, ᱯᱷᱳᱴᱳ ᱨᱮᱞᱤᱧ ᱧᱮᱞᱮ ᱠᱟᱱᱟ᱾ ᱟᱨ ᱱᱚᱣᱟ ᱟᱹᱰᱤ ᱵᱮᱥ ᱪᱷᱟᱯᱟ ᱟᱠᱟᱱᱟ, ᱦᱮᱰᱤᱝ ᱠᱚ ᱟᱹᱰᱤ ᱱᱟᱯᱟᱭ᱾ ᱟᱫᱚ ᱛᱮᱦᱮᱧᱟᱜ ᱤᱧ ᱯᱟᱥᱴᱟ ᱥᱮᱫ ᱠᱷᱚᱱᱟᱜ ᱫᱚ ᱱᱤᱱᱟᱹᱜ ᱫᱷᱟᱨᱟ ᱜᱮ ᱨᱤᱯᱳᱨᱴ ᱵᱟᱰᱟᱭ ᱡᱚᱝ ᱞᱮᱠᱟᱱᱟᱜ ᱛᱟᱦᱮᱸ ᱠᱟᱱᱟ, ᱡᱟᱦᱟᱸ ᱚᱱᱟ ᱞᱤᱧ ᱞᱟᱹᱭ ᱥᱟᱰᱮ ᱠᱮᱜᱼᱟ᱾ ᱟᱨ ᱢᱟ ᱥᱟᱱᱟᱢ ᱠᱚ ᱟᱨᱚ ᱫᱚᱥᱟᱨ ᱫᱷᱟᱣ ᱥᱮᱸᱜᱮᱞ ᱡᱚᱦᱟᱨ ᱞᱤᱧ ᱪᱟᱞ ᱟᱵᱚᱱ ᱠᱟᱱᱟ᱾ ᱟᱨ ᱱᱚᱰᱮ ᱜᱮ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱡᱚᱦᱟᱨ᱾ ᱯᱩᱨᱵᱤ ᱥᱤᱝᱵᱷᱩᱢ ᱠᱷᱚᱱ ᱛᱟᱵᱚ ᱥᱤᱛᱟᱹᱨᱟᱢ ᱢᱟᱹᱡᱷᱤ ᱜᱚᱢᱠᱮᱭᱟᱜ ᱠᱟᱛᱷᱟ ᱠᱚ, ᱨᱤᱯᱳᱨᱴ ᱠᱚᱵᱚ ᱟᱸᱡᱚᱢ ᱠᱮᱜᱼᱟ᱾ ᱟᱨ ᱫᱚᱭᱱᱤᱠ ᱵᱷᱟᱥᱠᱚᱨ ᱨᱮᱱᱟᱜ ᱡᱟᱦᱟᱸ ᱢᱤᱫᱴᱟᱝ ᱱᱤᱭᱩᱡᱽ, ᱱᱩᱠᱩ ᱡᱮᱮᱢᱮᱢ ᱪᱟᱢᱪᱟ ᱠᱟᱱ ᱜᱮᱭᱟ ᱠᱚ᱾ ᱟᱨ ᱩᱱᱠᱩᱣᱟᱜ ᱱᱚᱜᱼᱚᱭ ᱚᱱᱟ ᱠᱚᱠᱤᱱ ᱯᱟᱲᱦᱟᱣ ᱟᱸᱡᱚᱢᱟᱫ ᱵᱚᱱᱟ᱾ ᱟᱫᱚ ᱥᱤᱛᱟᱹᱨᱟᱢ ᱢᱟᱹᱡᱷᱤ ᱜᱚᱢᱠᱮ ᱛᱤᱠᱤᱱ ᱦᱚᱸ ᱡᱟᱦᱟᱸ ᱠᱤᱱ ᱢᱮᱱ ᱠᱮᱜᱼᱟ ᱡᱮ ᱱᱩᱠᱩ ᱥᱟᱞᱟᱜ ᱫᱚ ᱱᱟᱦᱟᱜ ᱡᱟᱦᱟᱸ ᱛᱤᱥ ᱧᱮᱯᱮᱞ ᱧᱟᱯᱟᱢ ᱦᱩᱭᱩᱜ ᱜᱮᱭᱟ᱾ ᱟᱫᱚ ᱚᱱᱟ ᱢᱟ ᱦᱩᱭᱩᱜ ᱜᱮᱭᱟ, ᱢᱮᱱᱠᱷᱟᱱ ᱱᱚᱜᱼᱚᱭ ᱡᱮ ᱱᱤᱛᱚᱜ ᱟᱵᱚ ᱪᱟᱨ ᱵᱚᱨᱜᱚ ᱠᱮ ᱥᱟᱛ ᱜᱩᱞᱟᱢ ᱠᱷᱚᱱ ᱟᱡᱟᱫᱚᱜ ᱞᱟᱹᱜᱤᱫ ᱛᱮ ᱱᱩᱠᱩ ᱪᱟᱨ ᱵᱚᱨᱜᱚ ᱥᱟᱞᱟᱜ ᱟᱵᱚ ᱠᱟᱹᱴᱤᱡ ᱥᱚᱝᱜᱷᱚᱨᱥᱚ ᱫᱚ ᱦᱩᱭ ᱟᱵᱚᱱ ᱜᱮᱭᱟ᱾ ᱡᱟᱦᱟᱸ ᱠᱤ ᱥᱟᱦᱮᱵᱟᱜ ᱚᱱᱟ ᱪᱟᱨ ᱵᱚᱨᱜᱚ ᱨᱮᱱᱟᱜ ᱡᱟᱦᱟᱸ 2 ᱯᱚᱭᱮᱱᱴ, ᱱᱚᱢᱵᱚᱨ 2 ᱯᱚᱭᱮᱱᱴ ᱨᱮ ᱚᱱᱟ ᱠᱤᱱ ᱢᱮᱱ ᱟᱠᱟᱫᱼᱟ ᱡᱮ आदिवासी स्वशासन व्यवस्था के नाम पर वंशानुगत नियुक्ति, माझी परगना व्यवस्था में सुधार करना, जो संविधान आदि को नहीं मानते। ᱚᱱᱟ ᱥᱩᱫᱷᱟᱹᱨ ᱞᱟᱹᱜᱤᱫ ᱦᱤᱥᱟᱹᱵ ᱛᱮᱫᱚ ᱱᱤᱛᱚᱜ ᱡᱟᱦᱟᱸ ᱟᱵᱚ ᱵᱚ ᱨᱚᱲᱮᱜᱼᱟ, ᱚᱱᱟ ᱪᱮᱛᱟᱱ ᱨᱮ ᱟᱵᱚᱣᱟᱜ ᱥᱚᱝᱜᱷᱚᱨᱥᱚ ᱡᱟᱹᱨᱤ ᱛᱟᱦᱮᱱᱟ᱾ ᱟᱨ ᱚᱱᱟ ᱛᱟᱞᱟ ᱠᱚᱨᱮ ᱜᱮ ᱱᱩᱠᱩ ᱥᱟᱞᱟᱜ ᱧᱮᱯᱮᱞ ᱧᱟᱯᱟᱢ ᱦᱚᱸ ᱦᱩᱭᱩᱜᱼᱟ᱾ ᱟᱫᱚ ᱢᱟ ᱛᱟᱵᱚ, ᱥᱤᱛᱟᱹᱨᱟᱢ ᱢᱟᱹᱡᱷᱤ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱮ ᱟᱨᱦᱚᱸ ᱟᱵᱚᱣᱟᱜ ᱨᱤᱯᱳᱨᱴ ᱠᱚᱵᱚ ᱛᱚᱸᱜᱮ ᱫᱚᱦᱚᱭ ᱢᱟ᱾